ᱛᱚ ᱫᱤᱥᱚᱢ ᱦᱚᱲ ᱠᱚ, ᱧᱮᱞᱮᱫᱼᱟ ᱵᱚᱱ ᱥᱟᱱᱟᱢᱟᱜ ᱡᱤᱱᱤᱥ ᱨᱮᱱᱟᱜ ᱜᱮ ᱢᱟᱱᱛᱟᱨ ᱢᱮᱱᱟᱜᱼᱟ᱾ ᱚᱡᱷᱟ ᱠᱚᱣᱟᱜ ᱢᱤᱫ ᱨᱚᱠᱚᱢ ᱢᱟᱱᱛᱟᱨ, ᱵᱤᱡᱽᱱᱮᱥᱢᱮᱱ ᱠᱚᱣᱟᱜ ᱢᱤᱫ ᱨᱚᱠᱚᱢ ᱢᱟᱱᱛᱟᱨ, ᱟᱨ ᱵᱟᱹᱲᱤᱡ ᱦᱚᱲ ᱠᱚᱣᱟᱜ ᱢᱤᱫ ᱨᱚᱠᱚᱢ ᱢᱟᱱᱛᱟᱨ᱾ ᱢᱮᱱᱠᱷᱟᱱ ᱤᱧ ᱫᱚ ᱢᱮᱢᱮᱱ ᱥᱟᱱᱟᱧ ᱠᱟᱱᱟ, ᱥᱩᱠᱨᱤ ᱪᱟᱥ ᱨᱮᱱᱟᱜ ᱢᱟᱱᱛᱟᱨ ᱥᱮᱬᱟᱭ ᱢᱮ᱾ ᱟᱨ ᱱᱚᱣᱟ ᱡᱷᱟᱲ ᱯᱷᱩᱸᱠᱮᱢ ᱥᱮᱬᱟ ᱞᱮᱠᱷᱟᱡ ᱜᱮ ᱚᱠᱚᱭᱴᱟᱜ ᱥᱩᱠᱨᱤ ᱡᱮ ᱵᱟᱭ ᱥᱩᱢᱩᱨᱚᱜᱼᱟ ᱨᱩᱢ ᱠᱟᱛᱮᱫ, ᱱᱚᱝᱠᱟᱱᱟᱜ ᱠᱟᱛᱷᱟ ᱵᱟᱝ ᱠᱟᱱᱟ᱾ ᱟᱨ ᱟᱢ ᱩᱱᱤ ᱥᱩᱠᱨᱤ ᱟᱢᱮᱢ ᱟᱹᱥᱩᱞᱮ ᱠᱟᱱᱟ ᱥᱮ, ᱢᱤᱫᱴᱮᱱᱮᱢ ᱟᱹᱥᱩᱞᱮᱭᱟ, ᱠᱤᱱᱛᱩ ᱩᱱᱠᱩ ᱥᱩᱠᱨᱤ ᱜᱮ ᱟᱢ ᱠᱚ ᱟᱹᱥᱩᱞ ᱢᱮᱭᱟ᱾ ᱞᱟᱹᱴᱩ ᱞᱟᱹᱴᱩ ᱥᱩᱠᱨᱤ ᱞᱤᱧ ᱧᱮᱞ ᱠᱮᱫ ᱠᱚᱣᱟ 2 ᱠᱩᱭᱤᱱᱴᱟᱞ ᱪᱮᱛᱟᱱ᱾ ᱡᱩᱫᱤ ᱡᱟᱦᱟᱸᱭ ᱢᱤᱫᱴᱮᱱ 2 ᱠᱩᱭᱤᱱᱴᱟᱞ ᱥᱩᱠᱨᱤ ᱠᱤᱨᱤᱧ ᱥᱟᱱᱟᱭᱮᱭᱟ, ᱪᱮᱫ ᱞᱮᱠᱟ ᱢᱟᱨᱠᱮᱴ ᱵᱷᱮᱞᱩ ᱦᱩᱭ ᱫᱟᱲᱮᱭᱟᱜᱼᱟ, ᱪᱮᱫ ᱞᱮᱠᱟ ᱫᱟᱢ ᱛᱮ ᱟᱹᱠᱷᱨᱤᱧ ᱫᱟᱲᱮᱭᱟᱜᱼᱟ? ᱱᱚᱰᱮ ᱫᱚ ᱧᱮᱞ ᱵᱤᱱ, ᱜᱚᱴᱟ ᱛᱮᱫᱚ ᱟᱞᱮ 200 ᱴᱟᱠᱟ ᱨᱮᱴ ᱛᱮᱞᱮ ᱮᱢᱟ ᱠᱚ ᱠᱟᱱᱟ᱾ ᱡᱟᱦᱟᱸᱭ 2 ᱠᱩᱭᱤᱱᱴᱟᱞ ᱢᱮᱱᱟᱭᱟ, ᱛᱟᱦᱚᱞᱮ ᱩᱱᱤᱭᱟᱜ ᱦᱤᱥᱟᱹᱵ ᱵᱤᱱ᱾ ᱢᱟᱱᱮ 40,000 ᱴᱟᱠᱟ? 40,000 ᱴᱟᱠᱟ᱾ ᱢᱤᱫᱴᱮᱡ ᱥᱩᱠᱨᱤ ᱨᱮ? ᱢᱤᱫᱴᱟᱝ ᱥᱩᱠᱨᱤ ᱨᱮᱜᱮ᱾ ᱟᱪᱪᱷᱟ᱾ ᱱᱚᱣᱟ ᱠᱟᱹᱢᱤ ᱨᱮᱫᱚ, ᱱᱚᱣᱟ ᱥᱩᱠᱨᱤ ᱟᱹᱥᱩᱞ ᱨᱮᱫᱚ ᱟᱢᱜᱮ ᱨᱩᱜᱤ ᱟᱨ ᱟᱢᱜᱮ ᱰᱟᱠᱛᱟᱨ, ᱟᱢᱜᱮ ᱢᱟᱹᱞᱤᱠ ᱟᱨ ᱟᱢᱜᱮ ᱞᱮᱵᱟᱨ᱾ ᱢᱟᱞᱮᱢ ᱟᱹᱠᱷᱨᱤᱧ ᱞᱮᱠᱚ ᱠᱷᱟᱱ ᱜᱮ ᱵᱚᱭᱦᱟ ᱯᱩᱨᱟᱹ ᱢᱟᱞᱟᱢᱟᱞ᱾ ᱛᱚ ᱫᱤᱥᱚᱢ ᱦᱚᱲ ᱠᱚ, ᱥᱟᱹᱜᱩᱱ ᱟᱛᱟᱝ ᱫᱟᱨᱟᱢ ᱱᱚᱣᱟ ᱥᱟᱶᱛᱟ ᱮᱵᱷᱮᱱ ᱤᱭᱩᱴᱤᱭᱩᱵ ᱪᱮᱱᱮᱞ ᱯᱟᱦᱴᱟ ᱥᱮᱱ ᱠᱷᱚᱱ᱾ ᱛᱚ ᱛᱮᱦᱮᱧ ᱥᱟᱶᱛᱟ ᱮᱵᱷᱮᱱ ᱢᱮᱱᱟᱭᱟ ᱡᱟᱦᱟᱸ ᱫᱚ ᱳᱭᱮᱥᱴ ᱵᱮᱝᱜᱚᱞ ᱯᱚᱱᱚᱛ ᱨᱮᱱᱟᱜ ᱯᱩᱨᱩᱞᱤᱭᱟᱹ ᱰᱤᱥᱴᱨᱤᱠᱴ ᱦᱩᱲᱟᱹ ᱛᱷᱟᱱᱟ ᱨᱮᱱᱟᱜ ᱱᱚᱣᱟ ᱠᱟᱞᱤᱯᱩᱨ ᱟᱛᱳ ᱨᱮ᱾ ᱟᱨ ᱛᱮᱦᱮᱧ ᱥᱟᱶᱛᱟ ᱮᱵᱷᱮᱱ ᱚᱱᱠᱟᱱ ᱡᱟᱭᱜᱟ ᱨᱮ ᱥᱮᱴᱮᱨ ᱟᱠᱟᱱᱟ, ᱡᱟᱦᱟᱸᱭ ᱢᱟᱹᱱᱢᱤ ᱠᱚ ᱱᱤᱛᱚᱜ ᱫᱷᱟᱹᱵᱤᱡ ᱟᱵᱚ ᱦᱚᱨ ᱰᱟᱦᱟᱨ ᱵᱟᱵᱚᱱ ᱧᱟᱢᱮᱜᱼᱟ᱾ ᱪᱮᱫ ᱛᱤᱧ ᱟᱹᱥᱩᱞᱚᱜᱼᱟ, ᱪᱮᱫ ᱛᱤᱧ ᱚᱲᱟᱜ ᱫᱩᱣᱟᱹᱨᱟ, ᱪᱮᱫ ᱛᱤᱧ ᱜᱟᱹᱲᱤ ᱜᱷᱚᱲᱟᱭᱟ, ᱪᱮᱫ ᱛᱤᱧ ᱪᱤᱠᱟᱹᱭᱟ? ᱟᱵᱚᱨᱮᱱ ᱤᱭᱚᱝ ᱡᱮᱱᱟᱨᱮᱥᱚᱱ ᱯᱟᱲᱦᱟᱜ ᱠᱟᱱᱟ ᱠᱚ, ᱢᱟᱫᱽᱫᱷᱚᱢᱤᱠ, HS, ᱡᱳᱨ ᱜᱨᱮᱡᱩᱭᱮᱥᱚᱱ ᱦᱚᱸ ᱵᱟᱠᱚ ᱠᱚᱨᱟᱣᱮᱜᱼᱟ, ᱟᱨ ᱪᱮᱱᱱᱟᱭ, ᱢᱩᱢᱵᱟᱭ, ᱢᱚᱦᱟᱨᱟᱥᱴᱨᱚ, ᱜᱩᱡᱽᱨᱟᱴ, ᱫᱤᱞᱞᱤ ᱱᱚᱝᱠᱟ ᱠᱚ ᱪᱟᱞᱟᱜ ᱠᱟᱱᱟ᱾ ᱢᱮᱱᱠᱷᱟᱱ ᱵᱟᱝᱟ, ᱟᱵᱚᱣᱟᱜ ᱥᱟᱱᱛᱟᱲ ᱥᱟᱶᱛᱟ ᱨᱮᱦᱚᱸ ᱱᱚᱝᱠᱟᱱᱟᱜ ᱠᱟᱹᱢᱤ ᱢᱮᱱᱟᱜᱼᱟ, ᱢᱮᱱᱠᱷᱟᱱ ᱟᱵᱚ ᱵᱟᱪᱷᱟᱣ ᱞᱟᱜᱟᱣ ᱵᱚᱱᱟ᱾ ᱦᱳᱭ, ᱟᱨ ᱚᱱᱟ ᱵᱟᱪᱷᱟᱣ ᱞᱮᱠᱷᱟᱱ ᱜᱮ ᱟᱢᱟᱜ ᱡᱤᱭᱚᱱ ᱰᱟᱦᱟᱨ ᱨᱮ ᱥᱟᱹᱨᱤᱜᱮ ᱦᱮᱥᱮᱡ ᱥᱮᱠᱨᱮᱡ ᱟᱛᱮ ᱟᱢᱮᱢ ᱵᱟᱧᱪᱟᱣ ᱫᱟᱲᱮᱭᱟᱜᱼᱟ᱾ ᱟᱫᱚ ᱛᱮᱦᱮᱧ ᱡᱟᱦᱟᱸ ᱥᱟᱶᱛᱟ ᱮᱵᱷᱮᱱ ᱥᱮᱴᱮᱨ ᱟᱠᱟᱱᱟ, ᱡᱟᱦᱟᱸᱭ ᱞᱟᱹᱭ ᱠᱮᱜᱼᱟ ᱠᱟᱞᱤᱯᱩᱨ ᱟᱛᱳ, ᱟᱨ ᱱᱚᱣᱟ ᱡᱟᱦᱟᱸ ᱵᱚᱱ ᱧᱮᱞ ᱧᱟᱢᱮᱜᱼᱟ, ᱱᱚᱣᱟ ᱫᱚ ᱦᱩᱭᱩᱜ ᱠᱟᱱᱟ ᱥᱩᱠᱨᱤ ᱯᱷᱟᱨᱢ᱾ ᱟᱨ ᱞᱟᱦᱟᱛᱮ ᱡᱟᱦᱟᱸ ᱥᱩᱠᱨᱤ ᱯᱷᱟᱨᱢ ᱨᱮᱱᱟᱜ ᱡᱟᱦᱟᱸ ᱱᱤᱭᱩᱡᱽ ᱮ ᱠᱟᱵᱷᱟᱨ ᱟᱠᱟᱜᱼᱟ, ᱚᱱᱟ ᱫᱚ ᱦᱩᱭᱩᱜ ᱠᱟᱱᱟ ᱯᱩᱨᱩᱞᱤᱭᱟᱹ ᱡᱮᱞᱟ ᱠᱟᱥᱤᱯᱩᱨ ᱛᱷᱟᱱᱟ ᱨᱮᱱᱟᱜ ᱵᱷᱟᱛᱚᱭᱠᱮᱱ ᱟᱛᱳ᱾ ᱟᱨ ᱚᱱᱟ ᱵᱷᱟᱛᱚᱭᱠᱮᱱ ᱟᱛᱳ ᱠᱷᱚᱡ ᱜᱚᱢᱠᱮ ᱡᱟᱦᱟᱸᱭ ᱢᱮᱱᱟᱭ ᱛᱟᱵᱚᱱᱟ, ᱟᱵᱚᱨᱮᱱ ᱡᱤᱛᱮᱱ ᱴᱩᱰᱩ ᱜᱚᱢᱠᱮ, ᱥᱟᱯᱷᱟ ᱥᱟᱹᱯᱷᱤ ᱞᱟᱹᱭ ᱟᱠᱟᱜᱼᱟ, ᱡᱩᱫᱤ ᱵᱟᱢ ᱧᱟᱢᱟ ᱪᱟᱹᱠᱨᱤ, ᱟᱹᱥᱩᱞ ᱠᱚᱢ ᱥᱩᱠᱨᱤ᱾ ᱡᱩᱫᱤ ᱵᱟᱢ ᱧᱟᱢᱟ ᱪᱟᱹᱠᱨᱤ ᱵᱚᱭᱦᱟ, ᱟᱹᱥᱩᱞ ᱠᱚᱢ ᱥᱩᱠᱨᱤ, ᱮᱱᱛᱮ ᱨᱮᱦᱚᱸ ᱟᱞᱚᱢ ᱛᱟᱦᱮᱱᱟ ᱚᱱᱟ ᱠᱩᱰᱟᱹᱢ ᱥᱟᱛᱮ ᱨᱮ ᱚᱸᱵᱟᱜ ᱮᱠᱲᱩᱢ᱾ ᱛᱚ ᱛᱮᱦᱮᱧ ᱥᱟᱶᱛᱟ ᱮᱵᱷᱮᱱ ᱥᱟᱹᱨᱤᱜᱮ ᱱᱚᱝᱠᱟᱱᱟᱜ ᱢᱳᱴᱤᱵᱷᱮᱥᱚᱱᱟᱞ ᱱᱤᱭᱩᱡᱽ ᱟᱛᱮᱫ ᱟᱵᱚ ᱠᱚ ᱥᱟᱱᱛᱟᱲ ᱟᱹᱫᱤᱵᱟᱹᱥᱤ ᱠᱚ ᱡᱟᱛᱮ ᱵᱚᱱ ᱪᱮᱸᱜᱷᱟᱜ ᱢᱟ᱾ ᱟᱨ ᱛᱮᱦᱮᱧ ᱱᱚᱝᱠᱟᱱᱟᱜ ᱢᱤᱫᱴᱮᱱ ᱡᱟᱭᱜᱟ ᱨᱮ ᱥᱮᱴᱮᱨ ᱟᱠᱟᱱᱟ, ᱧᱮᱞ ᱠᱚᱣᱟ ᱵᱚᱱ ᱱᱚᱰᱮᱱ ᱠᱚ ᱪᱮᱫ ᱞᱮᱠᱟᱱ ᱥᱩᱠᱨᱤ ᱢᱮᱱᱟᱜ ᱠᱚᱣᱟ, ᱟᱨ ᱱᱚᱰᱮᱱᱤᱡ ᱡᱟᱦᱟᱸᱭ ᱠᱟᱹᱢᱤᱭᱟᱹ ᱠᱟᱱᱟᱭ, ᱡᱟᱦᱟᱸᱭ ᱡᱚᱛᱚᱱ ᱡᱚᱜᱟᱣᱮᱫ ᱠᱚᱣᱟ, ᱱᱩᱭ ᱦᱚᱸ ᱵᱟᱨ ᱯᱮ ᱠᱟᱛᱷᱟ ᱵᱚᱱ ᱟᱸᱡᱚᱢ ᱛᱟᱭᱟ᱾ ᱛᱚ ᱫᱤᱥᱚᱢ ᱦᱚᱲ ᱠᱚ, ᱨᱟᱹᱥᱠᱟᱹ ᱥᱟᱛᱞᱟᱜ ᱱᱚᱣᱟ ᱱᱤᱭᱩᱡᱽ ᱨᱮ ᱠᱚᱱᱴᱤᱱᱤᱭᱩ ᱛᱚᱸᱜᱮ ᱨᱮᱵᱚᱱ ᱛᱟᱦᱮᱱ ᱢᱟ, ᱠᱟᱨᱚᱱ ᱱᱚᱣᱟ ᱱᱤᱭᱩᱡᱽ ᱧᱮᱞ ᱠᱟᱛᱮ ᱟᱢᱟᱜ ᱡᱤᱭᱚᱱ ᱰᱷᱚᱸᱜᱟ ᱵᱚᱫᱚᱞ ᱫᱟᱲᱮᱭᱟᱜᱼᱟ ᱥᱟᱹᱨᱤᱜᱮ᱾ ᱛᱚ ᱱᱚᱰᱮ ᱟᱵᱚᱨᱮᱱ ᱜᱚᱢᱠᱮ ᱢᱮᱱᱟᱭᱟ, ᱱᱩᱭᱟᱜ ᱩᱯᱨᱩᱢ ᱵᱚᱱ ᱦᱟᱛᱟᱣ ᱛᱟᱭᱟ᱾ ᱛᱚ ᱜᱚᱢᱠᱮ, ᱢᱟᱥᱮ ᱪᱮᱫ ᱛᱟᱢ ᱧᱩᱛᱩᱢ? ᱤᱧᱟᱹᱜ ᱧᱩᱛᱩᱢ ᱫᱚ ᱦᱩᱭᱩᱜ ᱠᱟᱱᱟ ᱫᱤᱞᱤᱯ ᱠᱩᱢᱟᱨ ᱦᱟᱸᱥᱫᱟ, ᱟᱹᱛᱩ ᱠᱟᱞᱤᱯᱩᱨ, ᱛᱷᱟᱱᱟ ᱫᱚ ᱦᱩᱫᱟᱹ, ᱡᱮᱞᱟ ᱯᱩᱨᱩᱞᱤᱭᱟᱹ᱾ ᱱᱚᱣᱟ ᱯᱷᱟᱨᱢ ᱫᱚ ᱛᱤᱱ ᱫᱤᱱ ᱠᱷᱚᱡ ᱢᱚᱴᱟᱢᱩᱴᱤ ᱪᱟᱹᱞᱩᱜ ᱠᱟᱱᱟ? ᱱᱚᱣᱟ ᱯᱷᱟᱨᱢ ᱫᱚ ᱯᱨᱟᱭ 1 ᱵᱚᱪᱷᱚᱨ ᱞᱮᱠᱟ ᱦᱩᱭᱮᱱᱟ᱾ 1 ᱵᱚᱪᱷᱚᱨ ᱫᱷᱚᱨᱮ ᱜᱮ ᱠᱟᱹᱢᱤ ᱪᱟᱹᱞᱩᱜ ᱠᱟᱱᱟ᱾ ᱟᱪᱪᱷᱟ, ᱛᱚ ᱤᱧ ᱢᱮᱢᱮᱱ ᱥᱟᱱᱟᱧ ᱠᱟᱱᱟ, ᱱᱚᱣᱟ ᱯᱷᱟᱨᱢ ᱡᱚᱠᱷᱚᱱᱮᱢ ᱵᱮᱱᱟᱣ ᱠᱮᱜᱼᱟ, ᱛᱚᱠᱷᱚᱱ ᱛᱤᱱᱟᱹᱜ ᱜᱟᱱ ᱥᱩᱠᱨᱤ ᱟᱛᱮᱫ ᱱᱚᱣᱟ ᱯᱷᱟᱨᱢᱮᱢ ᱥᱴᱟᱨᱴ ᱞᱮᱜᱼᱟ? ᱱᱚᱣᱟ ᱫᱚ ᱥᱴᱟᱨᱴ ᱦᱩᱭ ᱞᱮᱱᱟ ᱯᱨᱚᱛᱷᱚᱢᱚᱛᱚ 10ᱴᱤ ᱞᱮᱠᱟ ᱠᱚ ᱛᱟᱦᱮᱸ ᱠᱟᱱᱟ᱾ 10ᱴᱤ ᱠᱷᱚᱡ ᱜᱮ ᱪᱟᱹᱞᱩ ᱤᱫᱤ ᱦᱩᱭ ᱠᱟᱱᱟ᱾ ᱱᱤᱛᱚᱜ ᱫᱚ ᱟᱥᱛᱮ ᱟᱥᱛᱮ ᱠᱤᱪᱷᱩ ᱠᱚ ᱵᱮᱥᱤ ᱦᱮᱡ ᱟᱠᱟᱱᱟ᱾ ᱞᱟᱹᱴᱩ ᱥᱩᱠᱨᱤᱢ ᱟᱬᱜᱚ ᱞᱮᱫ ᱠᱚᱣᱟ ᱯᱨᱚᱛᱷᱚᱢ ᱨᱮᱜᱮ ᱥᱮ ᱠᱟᱹᱴᱤᱡ ᱥᱩᱠᱨᱤᱢ ᱟᱬᱜᱚ ᱞᱮᱫ ᱠᱚᱣᱟ? ᱯᱨᱚᱛᱷᱚᱢ ᱨᱮᱫᱚ ᱠᱟᱹᱴᱤᱡ ᱥᱩᱠᱨᱤ ᱜᱮ ᱟᱹᱜᱩ ᱦᱩᱭ ᱞᱮᱱᱟ᱾ ᱢᱟᱱᱮ ᱦᱚᱯᱚᱱ? ᱦᱮᱸ, ᱦᱚᱯᱚᱱ ᱟᱹᱜᱩ ᱦᱩᱭ ᱞᱮᱱᱟ ᱯᱨᱟᱭ 5000 ᱠᱟᱛᱮᱫ᱾ ᱟᱪᱪᱷᱟ᱾ 10ᱴᱤ ᱞᱮᱠᱟ ᱠᱚ ᱛᱟᱦᱮᱸ ᱠᱟᱱᱟ᱾ ᱟᱪᱪᱷᱟ, ᱢᱟᱱᱮ 5000 ᱠᱟᱛᱮᱫ, ᱢᱟᱱᱮ ᱦᱚᱯᱚᱱ ᱨᱮ 10 ᱯᱟᱸᱪᱮ 50,000 ᱴᱟᱠᱟᱢ ᱤᱱᱵᱷᱮᱥᱴ ᱞᱮᱜᱼᱟ? 50,000 ᱴᱟᱠᱟ ᱤᱱᱵᱷᱮᱥᱴ ᱦᱩᱭ ᱞᱮᱱᱟ᱾ ᱟᱪᱪᱷᱟ, ᱟᱪᱪᱷᱟ᱾ ᱟᱭᱢᱟ ᱥᱟᱨᱦᱟᱣ᱾ ᱛᱚ 10ᱴᱤ ᱥᱩᱠᱨᱤ ᱟᱛᱮᱫ ᱱᱩᱭᱟᱜ ᱛᱟᱲᱟᱢ ᱰᱟᱦᱟᱨ ᱡᱟᱦᱟᱸ ᱠᱟᱱᱟ, ᱱᱚᱣᱟ ᱟᱡ ᱮ ᱞᱟᱦᱟ ᱤᱫᱤ ᱟᱠᱟᱜᱼᱟ᱾ ᱱᱤᱛᱚᱜ ᱯᱷᱟᱨᱢ ᱨᱮ ᱜᱚᱢᱠᱮ ᱛᱤᱱᱟᱹᱜ ᱜᱟᱱ ᱥᱩᱠᱨᱤ ᱢᱮᱱᱟᱜ ᱠᱚᱣᱟ? ᱱᱤᱛᱚᱜ ᱫᱚ ᱥᱩᱠᱨᱤ ᱫᱚ ᱢᱮᱱᱟᱜ ᱟᱠᱟᱫ ᱠᱚᱣᱟ ᱯᱨᱟᱭ 30ᱴᱤ ᱞᱮᱠᱟ, ᱟᱨ ᱥᱟᱶᱛᱮ ᱦᱚᱯᱚᱱ ᱠᱚ ᱢᱮᱱᱟᱜ ᱟᱠᱟᱫ ᱠᱚᱣᱟ᱾ ᱦᱚᱯᱚᱱ ᱢᱚᱴᱟᱢᱩᱴᱤ ᱟᱱᱫᱟᱡᱽ ᱨᱮ ᱛᱤᱱᱟᱹᱜ ᱜᱟᱱ ᱠᱚ ᱦᱩᱭ ᱫᱟᱲᱮᱭᱟᱜᱼᱟ? ᱦᱚᱯᱚᱱ ᱢᱮᱱᱟᱜ ᱟᱠᱟᱫ ᱠᱚᱣᱟ ᱯᱨᱟᱭ 30ᱴᱤ ᱞᱮᱠᱟ, ᱯᱟᱸᱪᱴᱤ ᱮᱸᱜᱟ ᱠᱚ ᱦᱚᱯᱚᱱ ᱟᱠᱟᱱᱟ᱾ ᱟᱪᱪᱷᱟ ᱜᱚᱢᱠᱮ, ᱱᱚᱰᱮ ᱡᱩᱫᱤ ᱠᱚ ᱦᱤᱡᱩᱜᱼᱟ, ᱡᱳᱜᱟᱡᱳᱜᱽ ᱟᱠᱚ, ᱥᱩᱠᱨᱤᱭᱟᱜ ᱠᱚᱱᱴᱟᱠᱴ ᱡᱩᱫᱤ ᱦᱟᱛᱟᱣ ᱥᱟᱱᱟ ᱠᱚᱣᱟ, ᱪᱮᱫ ᱞᱮᱠᱟ ᱠᱟᱛᱮᱫ ᱠᱚ ᱦᱤᱡᱩᱜᱼᱟ? ᱱᱚᱰᱮ ᱫᱚ ᱦᱤᱡᱩᱜ ᱟᱠᱚ ᱯᱩᱨᱩᱞᱤᱭᱟᱹ ᱵᱟᱸᱠᱩᱲᱟ ᱡᱟᱦᱟᱸ ᱢᱮᱱ ᱨᱳᱰ ᱢᱮᱱᱟᱜ ᱟᱠᱟᱫᱟ, ᱚᱱᱟ ᱠᱩᱞᱵᱚᱫᱟ ᱢᱳᱲ ᱥᱮᱫ ᱞᱮᱠᱟᱛᱮ ᱦᱤᱡᱩᱜ ᱦᱩᱭᱩᱜᱼᱟ᱾ ᱚᱸᱰᱮ ᱠᱷᱚᱱ ᱢᱚᱴᱟᱢᱩᱴᱤ 10 ᱠᱤᱞᱳᱢᱤᱴᱟᱨ ᱨᱮᱭᱟᱜ ᱨᱟᱥᱛᱟ ᱠᱟᱱᱟ ᱱᱚᱰᱮ᱾ ᱛᱚ ᱫᱤᱥᱚᱢ ᱦᱚᱲ ᱠᱚ ᱟᱸᱡᱚᱢᱮᱜᱼᱟ ᱵᱚᱱ, ᱱᱚᱰᱮᱱᱟᱜ ᱡᱟᱦᱟᱸ ᱡᱟᱭᱜᱟ ᱠᱟᱱᱟ, ᱥᱟᱶᱛᱟ ᱮᱵᱷᱮᱱ ᱢᱟᱭ ᱞᱟᱹᱭ ᱠᱮᱫ ᱜᱮᱭᱟ, ᱳᱭᱮᱥᱴ ᱵᱮᱝᱜᱚᱞ ᱯᱚᱱᱚᱛ ᱯᱩᱨᱩᱞᱤᱭᱟᱹ ᱰᱤᱥᱴᱨᱤᱠᱴ ᱦᱩᱲᱟᱹ ᱛᱷᱟᱱᱟ ᱨᱮᱱᱟᱜ ᱠᱟᱞᱤᱯᱩᱨ ᱟᱹᱛᱩ᱾ ᱢᱮᱱᱠᱷᱟᱱ ᱡᱟᱦᱟᱸ ᱱᱟᱢᱵᱟᱨ ᱛᱮᱯᱮ ᱠᱚᱱᱴᱟᱠᱟ, ᱱᱚᱣᱟ ᱦᱩᱭᱩᱜ ᱠᱟᱱᱟ VVI important, ᱡᱮ ᱚᱱᱟ ᱱᱟᱢᱵᱟᱨ ᱨᱮ ᱡᱳᱜᱟᱡᱳᱜᱽ ᱠᱟᱛᱮ ᱦᱤᱡᱩᱜ ᱛᱟᱵᱚᱱ ᱯᱮ᱾ ᱟᱪᱪᱷᱟ, ᱱᱚᱰᱮ ᱛᱟᱦᱚᱞᱮ ᱞᱟᱹᱴᱩ ᱥᱩᱠᱨᱤ, ᱢᱟᱱᱮ ᱞᱟᱹᱴᱩ ᱠᱚ, ᱥᱮᱬᱟ ᱠᱚ ᱥᱮ ᱦᱚᱯᱚᱱ ᱠᱚ ᱡᱚᱛᱚ ᱜᱮᱠᱚ ᱧᱟᱢ ᱫᱟᱲᱮᱭᱟᱠᱚᱣᱟ? ᱦᱮᱸ, ᱱᱤᱛᱚᱜ ᱫᱚ ᱦᱚᱯᱚᱱ ᱠᱚᱜᱮ ᱦᱟᱸᱜ ᱠᱚ ᱧᱟᱢᱚᱜ ᱠᱟᱱᱟ, ᱞᱟᱹᱴᱩ ᱠᱚᱫᱚ ᱦᱟᱸᱜ ᱚᱱᱠᱟ ᱵᱷᱟᱵᱽ ᱛᱮᱫᱚ ᱵᱟᱹᱱᱩᱜ ᱟᱠᱟᱫ ᱠᱚᱣᱟ᱾ ᱟᱥᱛᱮ ᱟᱥᱛᱮ ᱦᱟᱸᱜ ᱱᱩᱠᱩ ᱜᱮᱠᱚ ᱞᱟᱹᱴᱩᱜᱼᱟ, ᱛᱚᱵᱮ ᱱᱤᱛᱚᱜ ᱫᱚ ᱦᱚᱯᱚᱱ ᱠᱚᱜᱮ ᱢᱮᱱᱟᱜ ᱟᱠᱟᱫ ᱠᱚᱣᱟ ᱟᱨᱠᱤ᱾ ᱡᱟᱭᱦᱳᱠ, ᱟᱭᱢᱟ ᱥᱟᱨᱦᱟᱣ᱾ ᱟᱫᱚ ᱢᱟᱥᱮ ᱢᱤᱫᱴᱮᱡ ᱢᱤᱫᱴᱮᱡ ᱦᱚᱯᱚᱱ ᱡᱩᱫᱤ ᱤᱧ ᱜᱤᱧ ᱠᱤᱨᱤᱧᱮᱭᱟ ᱥᱟᱶᱛᱟ ᱮᱵᱷᱮᱱ, ᱛᱤᱱᱟᱹᱜ ᱯᱮ ᱫᱟᱢ ᱟᱹᱧᱟ? ᱟᱫᱚ ᱫᱟᱢ ᱢᱮᱱ ᱛᱮᱫᱚ ᱦᱟᱸᱜ ᱦᱚᱯᱚᱱ ᱠᱚ ᱧᱮᱞ ᱠᱟᱛᱮᱫ ᱜᱮ ᱫᱟᱢ ᱫᱚ ᱦᱩᱭᱩᱜᱼᱟ᱾ ᱞᱟᱹᱴᱩ ᱠᱚ ᱡᱟᱦᱟᱸᱭ ᱥᱮᱨᱚᱠᱚᱢ ᱤᱭᱟᱹ ᱠᱚ ᱟᱹᱠᱷᱨᱤᱧ ᱦᱩᱭᱩᱜ ᱠᱟᱱᱟ, ᱩᱱᱠᱩ ᱫᱚ ᱯᱨᱟᱭ 5000 ᱞᱮᱠᱟ ᱠᱟᱛᱮ ᱜᱮ ᱟᱹᱠᱷᱨᱤᱧ ᱦᱩᱭᱩᱜ ᱠᱟᱱᱟ᱾ ᱟᱫᱚ ᱵᱤᱵᱷᱤᱱᱱᱚ ᱨᱚᱠᱚᱢ ᱠᱳᱣᱟᱞᱤᱴᱤ ᱨᱮᱱ ᱢᱮᱱᱟᱜ ᱟᱠᱟᱫ ᱠᱚᱣᱟ, ᱠᱚᱢ ᱵᱮᱥᱤ ᱫᱟᱢ ᱨᱮᱭᱟᱜ ᱵᱮᱯᱟᱨ ᱫᱚ ᱢᱮᱱᱟᱜ ᱟᱠᱟᱫᱟ᱾ ᱴᱷᱤᱠ᱾ ᱡᱩᱫᱤ 5000 ᱛᱮ ᱤᱧ ᱥᱩᱠᱨᱤᱧ ᱠᱤᱨᱤᱧᱮᱭᱟ, ᱩᱱᱤ ᱥᱩᱠᱨᱤ ᱦᱚᱯᱚᱱᱟᱜ ᱛᱤᱱᱟᱹᱜ ᱵᱚᱰᱤ ᱳᱭᱮᱴ ᱦᱩᱭᱩᱜ ᱛᱟᱭᱟ? ᱩᱱᱤᱭᱟᱜ ᱵᱚᱰᱤ ᱳᱭᱮᱴ ᱫᱚ ᱢᱚᱴᱟᱢᱩᱴᱤ 8-10 ᱠᱮᱡᱤ ᱫᱚ ᱦᱩᱭᱩᱜ ᱜᱮᱭᱟ᱾ 8-10 ᱠᱮᱡᱤ ᱦᱩᱭᱩᱜ ᱛᱟᱭᱟ? ᱫᱤᱥᱚᱢ ᱦᱚᱲ ᱟᱸᱡᱚᱢᱮᱜᱼᱟ ᱵᱚᱱ, ᱱᱚᱰᱮ 8-10 ᱠᱮᱡᱤ ᱥᱟᱭᱤᱡᱽ ᱨᱮᱱ ᱟᱢ 5000 ᱛᱮ ᱥᱩᱠᱨᱤᱢ ᱧᱟᱢᱮᱭᱟ, ᱟᱨ ᱡᱚᱛᱚ ᱮᱠᱫᱚᱢ ᱡᱟᱦᱟᱸ ᱥᱩᱠᱨᱤ ᱥᱟᱶᱛᱟ ᱮᱵᱷᱮᱱᱮ ᱩᱫᱩᱜ ᱟᱵᱚᱱᱟ ᱥᱮ, ᱥᱟᱹᱨᱤᱜᱮ ᱟᱢ ᱱᱩᱠᱩ ᱧᱮᱞ ᱠᱟᱛᱮᱫ ᱮᱢ ᱵᱩᱡᱽ ᱫᱟᱲᱮᱭᱟᱜᱼᱟ ᱥᱟᱹᱨᱤᱜᱮ ᱱᱚᱣᱟ ᱠᱷᱚᱱᱟᱜ ᱟᱢᱟᱜ ᱡᱤᱭᱚᱱ ᱰᱷᱚᱸᱜᱟ, ᱟᱢᱟᱜ ᱴᱟᱨᱱᱤᱝ ᱯᱚᱭᱮᱱᱴ ᱪᱮᱧᱡᱚᱜ ᱛᱟᱢᱟ ᱥᱮ ᱵᱟᱝ᱾ ᱛᱚ ᱫᱤᱥᱚᱢ ᱦᱚᱲ ᱠᱚ, ᱟᱵᱚ ᱵᱚᱱ ᱧᱮᱞᱮᱜᱼᱟ ᱱᱚᱰᱮ ᱡᱟᱦᱟᱸ ᱠᱟᱞᱤᱯᱩᱨ ᱟᱛᱳ ᱨᱮᱱᱟᱜ ᱡᱟᱦᱟᱸ ᱥᱩᱠᱨᱤ ᱯᱷᱟᱨᱢ ᱠᱟᱱᱟ, ᱱᱚᱰᱮ ᱡᱟᱦᱟᱸ ᱥᱤᱪᱩᱭᱮᱥᱚᱱ ᱟᱵᱚ ᱵᱚᱱ ᱵᱟᱲᱟᱭᱟ, ᱥᱟᱱᱟᱢ ᱡᱤᱱᱤᱥ ᱨᱮᱜᱮ ᱜᱤᱫᱽᱨᱟᱹᱢ ᱦᱟᱨᱟ ᱵᱩᱨᱩᱭᱮᱭᱟ, ᱩᱱᱤ ᱦᱚᱸ ᱠᱤᱱᱛᱩ ᱞᱟᱞᱚᱱ ᱯᱟᱞᱚᱱᱮ ᱦᱩᱭᱩᱜᱼᱟ, ᱥᱚᱢᱚᱭ ᱨᱮ ᱡᱚᱢ ᱧᱩ ᱮᱢᱟᱭ ᱦᱩᱭᱩᱜᱼᱟ᱾ ᱱᱚᱰᱮ ᱦᱚᱸ ᱡᱟᱦᱟᱸ ᱵᱚᱞᱚᱜ ᱢᱟᱲᱟᱝ ᱨᱮ ᱱᱚᱰᱮ ᱡᱟᱦᱟᱸ ᱯᱟᱣᱰᱟᱨ ᱞᱟᱜᱟᱣ ᱢᱮᱱᱟᱜᱼᱟ, ᱪᱮᱫ ᱠᱚ ᱢᱮᱛᱟᱜᱼᱟ ᱜᱚᱢᱠᱮ ᱱᱚᱣᱟ? ᱱᱚᱣᱟ ᱫᱚ ᱵᱟᱭᱳ ᱥᱤᱠᱩᱨᱤᱴᱤ ᱦᱚᱛᱮᱡ ᱛᱮ ᱪᱩᱱ ᱮᱢ ᱦᱩᱭ ᱠᱟᱱᱟ᱾ ᱦᱳᱭ, ᱵᱟᱭᱳ ᱥᱤᱠᱩᱨᱤᱴᱤ ᱦᱚᱛᱮᱡ ᱛᱮ, ᱠᱟᱨᱚᱱ ᱱᱚᱰᱮ ᱠᱷᱚᱱᱟᱜ ᱵᱷᱟᱭᱨᱟᱥ, ᱵᱮᱠᱴᱮᱨᱤᱭᱟ, ᱵᱚᱦᱩ ᱠᱤᱪᱷᱩ ᱡᱤᱵᱟᱱᱩ ᱠᱚ ᱵᱚᱞᱚ ᱫᱟᱲᱮᱭᱟᱜᱼᱟ᱾ ᱚᱱᱟ ᱠᱟᱨᱚᱱ ᱛᱮ ᱢᱟᱲᱟᱝ ᱱᱚᱰᱮ ᱵᱟᱭᱳ ᱥᱤᱠᱩᱨᱤᱴᱤ ᱨᱮᱱᱟᱜ ᱡᱟᱦᱟᱸ ᱛᱤᱱᱟᱹᱜ ᱯᱷᱚᱨᱢᱩᱞᱟ ᱢᱮᱱᱟᱜᱼᱟ, ᱱᱚᱰᱮ ᱥᱚᱵ ᱠᱤᱪᱷᱩ ᱱᱚᱣᱟ ᱠᱚᱢᱯᱞᱤᱴ ᱠᱟᱛᱮᱫ ᱜᱮ ᱟᱢ ᱵᱷᱤᱛᱤᱨ ᱥᱮᱱᱮᱢ ᱵᱚᱞᱚᱜᱼᱟ᱾ ᱛᱚ ᱱᱤᱛᱚᱜ ᱤᱧ ᱛᱟᱲᱟᱢ ᱵᱚᱞᱚᱜ ᱟᱹᱧ, ᱱᱚᱰᱮ ᱠᱤᱱᱛᱩ ᱞᱮᱵᱮᱫᱚᱜ ᱞᱟᱜᱟᱣ ᱟᱹᱧᱟᱹ, ᱤᱱᱟᱹᱠᱷᱟᱱ ᱡᱟᱦᱟᱸ ᱛᱤᱱᱟᱹᱜ ᱡᱟᱸᱜᱟ ᱨᱮᱱ ᱵᱷᱟᱭᱨᱟᱥ ᱠᱚ, ᱱᱩᱠᱩ ᱠᱤᱱᱛᱩ ᱠᱚ ᱜᱩᱡᱩᱜᱼᱟ᱾ ᱢᱟᱲᱟᱝ ᱛᱮ ᱵᱟᱭᱳ ᱥᱤᱠᱩᱨᱤᱴᱤ, ᱟᱢ ᱡᱟᱦᱟᱸ ᱡᱟᱭᱜᱟ ᱨᱮᱢ ᱵᱚᱞᱚᱜᱼᱟ, ᱡᱟᱦᱟᱸ ᱡᱟᱭᱜᱟ ᱨᱮ ᱟᱢᱟᱜ ᱡᱤᱭᱚᱱ ᱯᱚᱨᱤᱵᱚᱨᱛᱚᱱ ᱞᱮᱠᱟᱱᱟᱜ ᱡᱤᱱᱤᱥ ᱢᱮᱱᱟᱜᱼᱟ, ᱢᱮᱱᱠᱷᱟᱱ ᱚᱸᱰᱮ ᱵᱚᱞᱚᱜ ᱞᱟᱹᱜᱤᱫ ᱢᱟ ᱠᱤᱪᱷᱩ ᱯᱷᱚᱨᱢᱩᱞᱟ ᱢᱟ ᱮᱯᱞᱟᱭ ᱞᱟᱜᱟᱜ ᱜᱮᱭᱟ᱾ ᱛᱚ ᱚᱱᱟ ᱠᱟᱨᱚᱱ ᱛᱮ ᱱᱚᱰᱮ ᱵᱟᱭᱳ ᱥᱤᱠᱩᱨᱤᱴᱤ ᱡᱟᱦᱟᱸ ᱞᱮᱠᱟ ᱢᱮᱱᱟᱜᱼᱟ, ᱤᱧ ᱱᱚᱣᱟ ᱪᱮᱛᱟᱱ ᱨᱤᱧ ᱞᱮᱵᱮᱫᱚᱜᱼᱟ ᱟᱨᱤᱧ ᱪᱟᱞᱟᱜᱼᱟ᱾ ᱟᱪᱪᱷᱟ ᱜᱚᱢᱠᱮᱧ ᱠᱩᱞᱤ ᱢᱮᱭᱟ ᱢᱟᱲᱟᱝ ᱛᱮ ᱡᱮ ᱱᱚᱣᱟ ᱯᱷᱟᱨᱢ ᱫᱚ ᱛᱤᱱᱟᱹᱜ ᱯᱷᱩᱴ ᱨᱮᱱᱟᱜ ᱠᱟᱱᱟ? ᱱᱚᱣᱟ ᱯᱷᱟᱨᱢ ᱫᱚ 70 ᱯᱷᱩᱴ ᱢᱮᱱᱟᱜ ᱟᱠᱟᱫᱟ᱾ 70 ᱯᱷᱩᱴ ᱢᱮᱱᱟᱜ ᱟᱠᱟᱫᱟ᱾ ᱛᱚ ᱧᱮᱞᱮᱜᱼᱟ ᱵᱚᱱ ᱡᱟᱦᱟᱸ ᱞᱮᱠᱟ ᱱᱚᱰᱮ ᱨᱮᱱᱟᱜ ᱰᱤᱡᱟᱭᱤᱱ ᱯᱷᱟᱨᱢ ᱨᱮᱱᱟᱜ, ᱪᱮᱛᱟᱱ ᱥᱮᱱ ᱫᱚ ᱡᱟᱦᱟᱸ ᱞᱮᱠᱟ ᱮᱰᱵᱷᱮᱥᱴᱟᱨ ᱥᱟᱹᱲᱤᱢ ᱠᱟᱱᱟ ᱪᱚᱴ ᱨᱮ, ᱛᱟᱨᱯᱚᱨᱮ ᱵᱩᱥᱩᱵ ᱞᱟᱜᱟᱣ ᱢᱮᱱᱟᱜᱼᱟ ᱡᱟᱛᱮ ᱱᱚᱰᱮᱱᱟᱜ ᱴᱮᱢᱯᱟᱨᱮᱪᱟᱨ ᱥᱮ ᱡᱟᱹᱥᱛᱤ ᱜᱚᱨᱚᱢ ᱦᱚᱸ ᱵᱟᱝ ᱦᱩᱭᱩᱜ ᱢᱟ, ᱱᱚᱰᱮᱱᱟᱜ ᱚᱱᱩᱠᱩᱞ ᱯᱚᱨᱤᱵᱮᱥ ᱢᱤᱫᱴᱮᱱ ᱵᱮᱱᱟᱣ ᱫᱟᱲᱮᱭᱟᱜ ᱢᱟ ᱥᱩᱠᱨᱤ ᱞᱟᱹᱜᱤᱫ ᱛᱮ᱾ ᱟᱹᱰᱤᱜᱟᱱ ᱫᱷᱚᱨᱚᱱ ᱫᱤᱱ ᱵᱟᱠᱷᱟᱡ ᱫᱚᱠᱚ ᱦᱮᱥ ᱯᱷᱮᱥᱚᱜᱼᱟ᱾ ᱱᱚᱣᱟ ᱠᱚ ᱞᱟᱹᱜᱤᱫ ᱡᱚᱛᱷᱮᱥᱴᱚ ᱥᱤᱥᱴᱮᱢ ᱱᱚᱰᱮ ᱵᱮᱱᱟᱣ ᱢᱮᱱᱟᱜᱼᱟ᱾ ᱟᱨ ᱱᱚᱣᱟ ᱛᱟᱞᱟ ᱛᱟᱞᱟ ᱫᱚ ᱟᱵᱚ ᱵᱚᱱ ᱥᱮᱱ ᱦᱮᱡ ᱫᱟᱲᱮᱭᱟᱜᱼᱟ᱾ ᱱᱚᱣᱟ ᱯᱟᱥᱴᱟ ᱦᱚᱸ ᱡᱟᱦᱟᱸ ᱞᱮᱠᱟ ᱠᱷᱩᱲᱯᱤ ᱠᱚ ᱵᱮᱱᱟᱣ ᱟᱠᱟᱫᱼᱟ ᱥᱩᱠᱨᱤ ᱫᱚᱦᱚ ᱞᱟᱹᱜᱤᱫ, ᱟᱨ ᱱᱚᱣᱟ ᱯᱟᱥᱴᱟ ᱦᱚᱸ ᱠᱷᱩᱲᱯᱤ ᱠᱚ ᱵᱮᱱᱟᱣ ᱟᱠᱟᱫᱼᱟ᱾ ᱛᱚ ᱜᱚᱢᱠᱮ, ᱤᱧ ᱱᱚᱰᱮᱧ ᱠᱩᱞᱤᱭᱮᱭᱟ ᱡᱮ ᱱᱚᱣᱟ ᱥᱟᱜ ᱯᱟᱥᱴᱟ ᱞᱟᱦᱟ ᱨᱮᱵᱚᱱ ᱧᱮᱞ ᱠᱚᱣᱟ ᱡᱮ ᱪᱤᱞᱤ ᱡᱟᱹᱛ ᱨᱮᱱ ᱢᱮᱱᱟᱜ ᱠᱚᱣᱟ ᱟᱨ ᱛᱤᱱᱟᱹᱜ ᱳᱭᱮᱴ, ᱛᱤᱱᱟᱹᱜ ᱫᱤᱱ ᱨᱮᱱ ᱠᱟᱱᱟ ᱠᱚ᱾ ᱟᱪᱪᱷᱟ, ᱱᱚᱰᱮ ᱱᱩᱭ ᱡᱟᱦᱟᱸᱭ ᱜᱤᱛᱤᱡ ᱟᱠᱟᱱᱟ ᱵᱚᱱ ᱧᱮᱞᱮ ᱠᱟᱱᱟ, ᱦᱳᱭ, ᱟᱫᱚ ᱱᱩᱭ ᱫᱚ ᱪᱤᱞᱤ ᱠᱟᱱᱟᱭ? ᱱᱩᱭ ᱫᱚ ᱞᱟᱨᱡᱽ ᱦᱳᱣᱟᱭᱤᱴ ᱨᱮᱱ ᱠᱟᱱᱟᱭ, ᱮᱸᱜᱟ ᱠᱟᱱᱟᱭ᱾ ᱦᱮᱸ, ᱱᱩᱭ ᱜᱮ ᱢᱟᱨᱟᱝᱤᱡ ᱠᱟᱱᱟᱭ ᱱᱚᱰᱮ ᱨᱮᱱ ᱫᱚ᱾ ᱟᱪᱪᱷᱟ, ᱞᱟᱨᱡᱽ ᱦᱳᱣᱟᱭᱤᱴ ᱨᱮᱱ ᱠᱟᱱᱟᱭ ᱟᱨ ᱱᱩᱭ ᱫᱚ ᱮᱢᱚᱱ ᱞᱟᱹᱴᱩᱭ ᱜᱤᱛᱤᱡ ᱟᱠᱟᱱᱟ, ᱟᱢ ᱡᱩᱫᱤ ᱦᱚᱲᱮᱢ ᱛᱤᱸᱜᱩᱱᱟ ᱥᱮ, ᱢᱟᱱᱮ ᱟᱢ ᱠᱷᱚᱱ ᱦᱚᱸᱭ ᱩᱥᱩᱞᱚᱜᱼᱟ, ᱱᱩᱭ ᱡᱩᱫᱤ ᱪᱚᱴ ᱥᱮᱫ ᱠᱟᱴᱟ ᱠᱟᱛᱮ ᱛᱤᱸᱜᱩᱱᱟᱭ, ᱟᱢ ᱠᱷᱚᱱᱟᱜ ᱦᱚᱸᱭ ᱩᱥᱩᱞᱚᱜᱼᱟ᱾ ᱱᱩᱭ ᱜᱚᱢᱠᱮ ᱛᱤᱱᱟᱹᱜ ᱳᱭᱮᱴ ᱢᱮᱱᱟᱭᱟ? ᱱᱩᱭ ᱫᱚ ᱢᱚᱴᱟᱢᱩᱴᱤ 1.5 ᱠᱩᱭᱤᱱᱴᱮᱞ ᱯᱞᱟᱥ, 2 ᱠᱩᱭᱤᱱᱴᱮᱞ ᱞᱮᱠᱟ᱾ 2 ᱠᱩᱭᱤᱱᱴᱮᱞ ᱞᱮᱠᱟ ᱢᱮᱱᱟᱭᱟ, ᱢᱟᱱᱮ ᱵᱚᱱ ᱵᱩᱡᱽ ᱫᱟᱲᱮᱭᱟᱜ ᱠᱟᱱᱟ᱾ ᱟᱨ ᱱᱩᱭᱟᱜ ᱵᱚᱭᱚᱥ ᱛᱤᱱᱟᱹᱜ ᱛᱟᱭ? ᱵᱚᱭᱚᱥ ᱫᱚ ᱢᱚᱴᱟᱢᱩᱴᱤ 2 ᱵᱚᱪᱷᱚᱨ ᱞᱮᱠᱟᱭ ᱦᱩᱭᱩᱜᱼᱟ᱾ 2 ᱵᱚᱪᱷᱚᱨ ᱞᱮᱠᱟ᱾ ᱢᱟᱱᱮ ᱵᱚᱱ ᱧᱮᱞ ᱫᱟᱲᱮᱭᱟᱭ ᱠᱟᱱᱟ, ᱡᱟᱦᱟᱸ ᱞᱮᱠᱟ ᱚᱵᱚᱥᱛᱷᱟ ᱨᱮ ᱢᱮᱱᱟᱭᱟ, ᱵᱷᱚᱛᱚᱲ ᱵᱷᱚᱡ ᱮ ᱜᱤᱛᱤᱡ ᱟᱠᱟᱱᱟ᱾ ᱥᱟᱹᱨᱤᱜᱮ ᱮᱢᱱᱤ ᱨᱮ ᱡᱮ ᱡᱟᱦᱟᱸᱭ ᱦᱚᱲ ᱡᱩᱫᱤ ᱵᱚᱞᱚᱜᱼᱟ ᱥᱮ, ᱧᱮᱞ ᱛᱮᱜᱮᱢ ᱵᱚᱛᱚᱨᱚᱜᱼᱟ᱾ ᱛᱚ ᱪᱚᱞᱚ ᱴᱷᱤᱠ ᱜᱮᱭᱟ, ᱱᱩᱭ ᱫᱚ ᱞᱟᱨᱡᱽ ᱦᱳᱣᱟᱭᱤᱴ ᱨᱮᱱ ᱠᱟᱱᱟᱭ᱾ ᱱᱚᱰᱮ ᱵᱟᱨᱭᱟ ᱦᱮᱸᱫᱮ ᱜᱮᱵᱚᱱ ᱧᱮᱞᱮᱫ ᱠᱤᱱᱟᱹ᱾ ᱟᱪᱪᱷᱟ, ᱠᱮᱢᱮᱨᱟ ᱯᱟᱨᱥᱮᱱ ᱛᱷᱚᱲᱟ ᱱᱚᱰᱮ ᱤᱧ ᱩᱫᱩᱜ ᱤᱧ ᱢᱮᱛᱟᱭᱟ᱾ ᱟᱪᱪᱷᱟ ᱜᱚᱢᱠᱮ, ᱱᱩᱠᱤᱱ ᱫᱚ ᱪᱤᱞᱤ ᱡᱟᱹᱛ ᱨᱮᱱ ᱠᱟᱱᱟ ᱠᱤᱱ? ᱱᱩᱠᱤᱱ ᱫᱚ TND ᱠᱟᱱᱟ ᱠᱤᱱ᱾ ᱟᱪᱪᱷᱟ, ᱱᱚᱰᱮ ᱫᱚ ᱵᱟᱱᱟᱨ ᱵᱳᱨ ᱠᱟᱱᱟ ᱠᱤᱱ ᱥᱮ ᱮᱸᱜᱟ ᱟᱨ ᱵᱳᱨ? ᱵᱟᱝ, ᱱᱩᱠᱤᱱ ᱫᱚ ᱵᱟᱱᱟᱨ ᱮᱸᱜᱟ ᱜᱮ ᱢᱮᱱᱟᱜ ᱟᱠᱟᱫ ᱠᱤᱱᱟ, ᱵᱳᱨ ᱫᱚ ᱱᱩᱠᱤᱱ ᱫᱚ ᱵᱟᱝ ᱠᱟᱱᱟ ᱠᱤᱱ᱾ ᱱᱩᱠᱤᱱᱟᱜ ᱵᱚᱰᱤ ᱳᱭᱮᱴ ᱛᱤᱱᱟᱹᱜ? ᱱᱩᱠᱤᱱᱟᱜ ᱵᱚᱰᱤ ᱳᱭᱮᱴ ᱫᱚ ᱯᱨᱟᱭ 80 ᱞᱮᱠᱟ ᱦᱩᱭᱩᱜ ᱛᱟᱹᱠᱤᱱᱟ᱾ ᱟᱨ ᱛᱤᱱᱟᱹᱜ ᱵᱚᱭᱚᱥ ᱦᱩᱭᱩᱜ ᱠᱟᱱ ᱛᱟᱹᱠᱤᱱᱟ? ᱵᱚᱭᱚᱥ ᱫᱚ ᱵᱮᱥᱤ ᱫᱚ ᱵᱟᱝ ᱦᱩᱭ ᱟᱠᱟᱱ ᱛᱟᱹᱠᱤᱱᱟ, ᱯᱨᱟᱭ 10 ᱢᱟᱥ ᱞᱮᱠᱟ᱾ ᱟᱪᱪᱷᱟ, 10 ᱢᱟᱥ ᱨᱮ 80 ᱠᱤᱞᱳ, ᱢᱟᱱᱮ ᱵᱚᱱ ᱵᱩᱡᱽ ᱫᱟᱲᱮᱭᱟᱜ ᱠᱟᱱᱟ᱾ ᱟᱵᱚ ᱟᱹᱛᱩ ᱚᱲᱟᱜ ᱨᱮᱵᱚᱱ ᱧᱮᱞ ᱟᱠᱟᱫ ᱠᱚᱣᱟ, 1 ᱵᱚᱪᱷᱚᱨᱮᱢ ᱫᱚᱦᱚ ᱠᱟᱭᱟ, ᱰᱷᱮᱲᱮ ᱰᱷᱮᱯᱮ ᱯᱟᱸᱡᱽᱨᱟ ᱜᱮ ᱧᱮᱞᱚᱜ ᱛᱟᱭᱟ᱾ ᱟᱨ ᱱᱚᱰᱮ ᱡᱟᱦᱟᱸ ᱥᱩᱠᱨᱤ ᱠᱚ ᱧᱮᱞᱚᱜ ᱠᱟᱱᱟ, ᱡᱟᱦᱟᱸ ᱫᱚ ᱡᱩᱫᱟᱹ ᱜᱮᱢ ᱵᱩᱡᱟ, ᱵᱟᱱᱟ ᱞᱮᱠᱟ ᱢᱤᱫᱴᱮᱱ ᱠᱟᱰᱟ ᱞᱮᱠᱟ ᱥᱩᱠᱨᱤ ᱢᱮᱱᱟᱜ ᱠᱚᱣᱟ᱾ ᱟᱪᱪᱷᱟ ᱜᱚᱢᱠᱮ, ᱱᱩᱭ ᱫᱚ ᱦᱟᱸᱜ ᱞᱟᱨᱡᱽ ᱦᱳᱣᱟᱭᱤᱴ ᱨᱮᱱ ᱠᱟᱱᱟᱭ᱾ ᱦᱮᱸ᱾ ᱱᱩᱭ ᱛᱤᱥᱮ ᱦᱚᱯᱚᱱ ᱟᱠᱟᱫ ᱠᱚᱣᱟ, ᱛᱤᱱᱟᱹᱜ ᱫᱤᱱ ᱞᱟᱦᱟ? ᱱᱩᱭ ᱫᱚᱭ ᱦᱚᱯᱚᱱ ᱟᱠᱟᱫ ᱠᱚᱣᱟ ᱢᱚᱴᱟᱢᱩᱴᱤ 15 ᱫᱤᱱ ᱞᱟᱦᱟ᱾ 15 ᱫᱤᱱ ᱨᱮᱱ ᱛᱟᱦᱚᱞᱮ ᱱᱩᱠᱩ ᱦᱚᱯᱚᱱ ᱠᱚ ᱦᱩᱭᱩᱜ ᱠᱟᱱᱟ? ᱱᱩᱠᱩ ᱫᱚ 15 ᱫᱤᱱ ᱨᱮᱱ ᱦᱚᱯᱚᱱ ᱠᱚ ᱦᱩᱭᱩᱜ ᱠᱟᱱᱟ᱾ ᱟᱪᱪᱷᱟ, ᱱᱩᱠᱩ ᱦᱚᱯᱚᱱ ᱛᱟᱦᱚᱞᱮ ᱱᱤᱛᱚᱜ ᱛᱤᱱᱟᱹᱜ ᱯᱷᱤᱴ ᱠᱚ ᱡᱚᱢ ᱫᱟᱲᱮᱭᱟᱜᱼᱟ 15 ᱫᱤᱱ ᱨᱮ? 15 ᱫᱤᱱ ᱨᱮᱫᱚ ᱱᱤᱛᱚᱜ ᱫᱚ ᱦᱟᱸᱜ ᱛᱚ ᱫᱚᱢᱮ ᱡᱟᱹᱥᱛᱤ ᱫᱚ ᱵᱟᱠᱚ ᱡᱚᱢ ᱮᱫᱟ, ᱱᱩᱠᱩ ᱫᱚ ᱱᱤᱛᱚᱜ ᱫᱚ ᱛᱚᱣᱟ ᱜᱮᱠᱚ ᱧᱩᱭᱮᱫᱟ᱾ ᱟᱪᱪᱷᱟ, ᱟᱪᱪᱷᱟ, ᱛᱚᱣᱟ ᱜᱮᱠᱚ ᱧᱩᱭᱮᱫᱟ᱾ ᱢᱟᱱᱮ ᱛᱚᱣᱟ ᱧᱩ ᱱᱩᱠᱩ ᱛᱤᱱᱟᱹᱜ ᱫᱤᱱ ᱠᱚ ᱦᱩᱭ ᱞᱮᱱ ᱠᱷᱟᱡ ᱠᱚ ᱵᱟᱹᱜᱤᱭᱟ? ᱛᱚᱣᱟ ᱫᱤᱱ ᱱᱩᱠᱩ ᱫᱚ ᱢᱚᱴᱟᱢᱩᱴᱤ ᱛᱚᱣᱟ ᱧᱩ ᱠᱚᱛᱮ ᱫᱚ 40-45 ᱫᱤᱱᱮᱨ ᱢᱚᱫᱽᱫᱷᱮ ᱠᱚ ᱵᱟᱹᱜᱤᱭᱟ᱾ 40-45 ᱫᱤᱱ ᱢᱚᱫᱽᱫᱷᱮ ᱠᱚ ᱵᱟᱹᱜᱤᱭᱟ᱾ ᱟᱨ ᱛᱚᱣᱟ ᱧᱩ ᱵᱟᱹᱜᱤ ᱠᱟᱛᱮ ᱛᱚᱠᱷᱚᱱ ᱛᱤᱱᱟᱹᱜ ᱜᱟᱱ ᱳᱡᱚᱱ ᱦᱩᱭᱩᱜ ᱛᱟᱠᱚᱣᱟ ᱩᱱ ᱥᱚᱢᱚᱭ? ᱩᱱ ᱛᱮᱫᱚ ᱢᱚᱴᱟᱢᱩᱴᱤ 8 ᱠᱮᱡᱤ ᱞᱮᱠᱟ ᱫᱚ ᱦᱩᱭᱩᱜ ᱛᱟᱠᱚᱣᱟ ᱯᱨᱟᱭ᱾ ᱟᱨ ᱩᱱ ᱥᱚᱢᱚᱭ ᱛᱤᱱᱟᱹᱜ ᱜᱟᱱ 8 ᱠᱮᱡᱤ ᱨᱮ ᱛᱤᱱᱟᱹᱜ ᱜᱟᱱ ᱯᱷᱤᱴ ᱠᱚ ᱡᱚᱢ ᱫᱟᱲᱮᱭᱟᱜᱼᱟ? 8 ᱠᱮᱡᱤ ᱨᱮ ᱯᱷᱤᱴ ᱢᱮᱱᱛᱮ ᱫᱚ ᱱᱩᱠᱩ ᱫᱚ ᱢᱚᱴᱟᱢᱩᱴᱤ 200 ᱞᱮᱠᱟ ᱫᱚᱠᱚ ᱡᱚᱢᱟ᱾ 200 ᱞᱮᱠᱟ ᱫᱚᱠᱚ ᱡᱚᱢᱟ᱾ ᱟᱪᱪᱷᱟ, ᱟᱪᱪᱷᱟ᱾ ᱧᱮᱞᱮᱫ ᱠᱚᱣᱟ ᱵᱚᱱ ᱱᱚᱰᱮ ᱡᱟᱦᱟᱸ ᱞᱮᱠᱟ ᱥᱩᱠᱨᱤ ᱢᱮᱱᱟᱜ ᱠᱚᱣᱟ, ᱟᱨ ᱩᱱᱠᱩ ᱠᱟᱹᱴᱤᱡ ᱠᱟᱹᱴᱤᱡ ᱦᱚᱯᱚᱱ ᱩᱱᱟᱹᱜ ᱞᱟᱹᱴᱩ ᱞᱟᱹᱴᱩ ᱥᱮᱬᱟ ᱥᱮᱬᱟ ᱠᱚ ᱦᱟᱨᱟᱜᱼᱟ ᱦᱟᱸᱜ᱾ ᱱᱩᱠᱩ ᱢᱟᱛᱨᱚ 15 ᱫᱤᱱ ᱨᱮᱱ ᱠᱟᱱᱟ ᱠᱚ᱾ ᱟᱪᱪᱷᱟ ᱜᱚᱢᱠᱮ, ᱱᱩᱭ ᱫᱚ ᱞᱟᱨᱡᱽ ᱦᱳᱣᱟᱭᱤᱴ ᱨᱮᱱ ᱠᱟᱱ ᱜᱮᱭᱟᱭ, ᱢᱮᱱᱠᱷᱟᱱ ᱱᱩᱭ ᱫᱚ ᱵᱳᱨ ᱠᱟᱱᱟᱭ? ᱦᱮᱸ, ᱞᱟᱨᱡᱽ ᱦᱳᱣᱟᱭᱤᱴ ᱵᱳᱨ ᱠᱟᱱᱟᱭ᱾ ᱟᱪᱪᱷᱟ, ᱠᱮᱢᱮᱨᱟ ᱯᱟᱨᱥᱮᱱ ᱛᱷᱚᱲᱟ ᱤᱧ ᱢᱮᱛᱟᱭᱟ, ᱠᱟᱹᱴᱤᱡ ᱦᱚᱲ ᱠᱚ, ᱫᱤᱥᱚᱢ ᱦᱚᱲ ᱠᱚᱠᱚ ᱧᱮᱞᱮ ᱢᱟ᱾ ᱯᱩᱨᱟᱹ ᱨᱚᱠᱮᱴ ᱞᱮᱠᱟ ᱥᱚᱡ ᱵᱚᱡ ᱢᱮᱱᱟᱭᱟ, ᱱᱩᱭ ᱫᱚ ᱯᱩᱨᱟᱹ ᱵᱳᱨ ᱠᱟᱱᱟᱭ᱾ ᱟᱹᱰᱤ ᱡᱷᱟᱹᱞ ᱢᱮᱱᱟᱭᱟ᱾ ᱛᱤᱱᱟᱹᱜ ᱳᱭᱮᱴ ᱢᱮᱱᱟᱭᱟ ᱱᱩᱭ? ᱱᱩᱭ ᱫᱚ ᱢᱮᱱᱟᱭ ᱠᱟᱫᱮᱭᱟ ᱢᱚᱴᱟᱢᱩᱴᱤ 1 ᱠᱩᱭᱤᱱᱴᱮᱞ 20 ᱠᱮᱡᱤ ᱞᱮᱠᱟ᱾ 1 ᱠᱩᱭᱤᱱᱴᱮᱞ 20 ᱠᱮᱡᱤ ᱞᱮᱠᱟ᱾ ᱧᱮᱞᱮ ᱠᱟᱱᱟ ᱵᱚᱱ ᱱᱩᱭ ᱥᱩᱠᱨᱤ, ᱛᱤᱱᱟᱹᱜ ᱵᱚᱭᱚᱥ ᱮᱢ ᱞᱟᱹᱭ ᱠᱮᱫᱟ? ᱵᱚᱭᱚᱥ ᱫᱚ ᱱᱩᱭ ᱫᱚ ᱯᱨᱟᱭ 1 ᱵᱚᱪᱷᱚᱨ ᱞᱮᱠᱟ ᱦᱩᱭᱮᱱ 1 ᱵᱚᱪᱷᱚᱨ ᱞᱮᱠᱟ᱾ ᱢᱟᱱᱮ ᱟᱵᱚ ᱡᱟᱦᱟᱸ ᱞᱮᱠᱟ ᱥᱩᱠᱨᱤ ᱯᱷᱟᱨᱢ ᱨᱮ ᱡᱟᱦᱟᱸ ᱞᱮᱠᱟ ᱠᱚ ᱛᱟᱦᱮᱱ ᱛᱟᱵᱚᱱᱟ ᱟᱛᱳ ᱚᱲᱟᱜ ᱨᱮ, ᱱᱚᱰᱮ ᱫᱚ ᱟᱹᱰᱤ ᱵᱷᱮᱜᱟᱨ ᱪᱤᱛᱟᱹᱨ ᱠᱟᱱᱟ᱾ ᱟᱨ ᱚᱱᱟ ᱠᱟᱨᱚᱱ ᱛᱮᱜᱮ ᱥᱟᱶᱛᱟ ᱮᱵᱷᱮᱱ ᱟᱯᱮ ᱠᱚ ᱢᱳᱴᱤᱵᱷᱮᱴ ᱯᱮ ᱞᱟᱹᱜᱤᱫ ᱜᱮ, ᱟᱹᱫᱤᱵᱟᱹᱥᱤ ᱠᱚ ᱵᱟᱲᱟᱭ ᱜᱮᱭᱟ ᱵᱚ, ᱨᱮᱸᱜᱮᱡ ᱱᱟᱪᱟᱨ ᱦᱚᱲ ᱠᱟᱱᱟ ᱵᱚᱱ, ᱥᱩᱠᱨᱤ ᱥᱮᱫᱟᱭ ᱠᱷᱚᱱ ᱟᱵᱚ ᱟᱯᱟᱥᱩᱞ ᱞᱟᱹᱜᱤᱫ ᱟᱵᱚ ᱵᱚᱱ ᱪᱟᱥ ᱟᱠᱟᱫ ᱠᱚᱣᱟ, ᱢᱮᱱᱠᱷᱟᱱ ᱴᱷᱤᱠ ᱴᱷᱟᱠ ᱵᱟᱝ ᱪᱟᱥ ᱠᱟᱨᱚᱱ ᱛᱮ ᱟᱵᱚ ᱰᱷᱮᱲᱮ ᱰᱷᱮᱯᱮ ᱢᱮᱱᱟᱜ ᱠᱚᱛᱟ ᱵᱚᱱᱟ᱾ ᱛᱚ ᱱᱚᱰᱮ ᱵᱚᱱ ᱧᱮᱞᱮᱫ ᱠᱚᱣᱟ, TND ᱨᱮᱱ ᱠᱟᱱᱟᱭ ᱱᱩᱭ ᱫᱚ᱾ ᱱᱩᱭ ᱫᱚ TND ᱠᱟᱱᱟᱭ᱾ ᱦᱮᱸᱫᱮ ᱜᱮᱭᱟᱭ᱾ ᱱᱩᱭᱟᱜ ᱛᱤᱱᱟᱹᱜ ᱣᱮᱴ ᱛᱟᱭ? ᱱᱩᱭᱟᱜ ᱣᱮᱴ ᱫᱚ ᱯᱨᱟᱭ 60 ᱞᱮᱠᱟ᱾ 60 ᱞᱮᱠᱟ ᱣᱮᱴ ᱛᱟᱭ᱾ ᱱᱩᱭ ᱦᱚᱸᱭ ᱦᱚᱯᱚᱱ ᱟᱠᱟᱫ ᱠᱚᱣᱟ? ᱦᱮᱸ, ᱱᱩᱭ ᱦᱚᱸᱭ ᱦᱚᱯᱚᱱ ᱟᱠᱟᱫ ᱠᱚᱣᱟ᱾ ᱛᱤᱱᱟᱹᱜ ᱫᱤᱱ ᱦᱚᱯᱚᱱ ᱠᱚ ᱦᱩᱭᱩᱜ ᱠᱟᱱ ᱛᱟᱭᱟ? ᱱᱩᱭ ᱨᱮᱱ ᱦᱚᱯᱚᱱ ᱫᱚ ᱢᱚᱴᱟᱢᱩᱴᱤ 12 ᱫᱤᱱ ᱞᱮᱠᱟ ᱠᱚ ᱦᱩᱭᱩᱜ ᱠᱟᱱ ᱛᱟᱭᱟ, 10ᱴᱤ ᱢᱮᱱᱟᱜ ᱟᱠᱟᱫ ᱠᱚᱣᱟ᱾ ᱟᱪᱪᱷᱟ, ᱟᱪᱪᱷᱟ᱾ TND ᱨᱮᱱ ᱛᱤᱱᱟᱹᱜ ᱵᱟᱨᱮ ᱦᱚᱯᱚᱱ ᱟᱠᱟᱱᱟ ᱱᱩᱭ ᱫᱚ? ᱱᱩᱭ ᱫᱚ ᱱᱤᱭᱟᱹ ᱜᱮ ᱯᱷᱟᱥᱴ ᱴᱟᱭᱤᱢ ᱠᱟᱱ ᱛᱟᱭᱟ᱾ ᱯᱷᱟᱥᱴ ᱴᱟᱭᱤᱢ ᱨᱮ 10ᱴᱤ ᱦᱚᱯᱚᱱ ᱟᱠᱟᱫ ᱠᱚᱣᱟ᱾ ᱟᱪᱪᱷᱟ, ᱞᱟᱨᱡᱽ ᱦᱳᱣᱟᱭᱤᱴ ᱡᱚᱠᱷᱚᱱ ᱠᱚ ᱦᱚᱯᱚᱱ ᱠᱚᱣᱟ, ᱯᱨᱚᱛᱷᱚᱢ ᱵᱟᱨ ᱨᱮ ᱛᱤᱱᱟᱹᱜ ᱠᱚ ᱦᱚᱯᱚᱱ ᱫᱟᱲᱮᱭᱟᱜᱼᱟ? ᱯᱨᱚᱛᱷᱚᱢ ᱵᱟᱨ ᱫᱚ ᱩᱱᱠᱩ ᱫᱚ ᱢᱚᱴᱟᱢᱩᱴᱤ 7ᱴᱤ, 10ᱴᱤ, 8ᱴᱤ ᱱᱤᱝᱠᱟᱹ ᱜᱮᱠᱚ ᱦᱚᱯᱚᱱ ᱠᱚᱣᱟ ᱠᱚ᱾ ᱟᱪᱪᱷᱟ, ᱢᱟᱱᱮ ᱵᱚᱱ ᱵᱩᱡᱽ ᱫᱟᱲᱮᱭᱟᱜ ᱠᱟᱱᱟ, 10ᱴᱤ ᱞᱟᱨᱡᱽ ᱦᱳᱣᱟᱭᱤᱴ ᱨᱮ ᱡᱩᱫᱤ ᱦᱚᱯᱚᱱ ᱠᱚᱣᱟᱭ, ᱟᱨ ᱜᱚᱢᱠᱮᱭ ᱞᱟᱹᱭ ᱟᱠᱟᱫᱼᱟ ᱡᱮ ᱤᱧ 50,000 ᱴᱟᱠᱟ ᱛᱮ ᱱᱚᱣᱟ ᱯᱷᱟᱨᱢ ᱤᱧ ᱮᱛᱚᱦᱚᱵ ᱞᱮᱫᱼᱟ, 10ᱴᱤ ᱦᱚᱯᱚᱱ ᱡᱩᱫᱤ ᱠᱚ ᱦᱟᱨᱟᱜ ᱛᱟᱢᱟ, ᱡᱟᱦᱟᱸ ᱥᱚᱢᱚᱭᱮᱢ ᱟᱹᱠᱷᱨᱤᱧ ᱠᱚᱣᱟ 5,000 ᱠᱟᱛᱮᱫ, ᱩᱱ ᱥᱚᱢᱚᱭ ᱨᱮᱜᱮ 50,000 ᱴᱟᱠᱟ᱾ ᱛᱟᱦᱚᱞᱮ ᱢᱤᱫᱴᱮᱱ ᱮᱸᱜᱟᱭ ᱛᱟᱦᱮᱱ ᱛᱟᱢ ᱠᱷᱟᱱ, ᱩᱱᱠᱩ ᱦᱚᱯᱚᱱ ᱜᱮᱛᱚ ᱟᱢ ᱢᱟᱠᱚ ᱨᱩᱣᱟᱹᱲᱟᱫ ᱢᱮ 50,000 ᱴᱟᱠᱟ ᱢᱟ᱾ ᱛᱟᱦᱚᱞᱮ ᱥᱤᱪᱩᱭᱮᱥᱚᱱ ᱵᱚᱱ ᱵᱩᱡᱽ ᱫᱟᱲᱮᱭᱟᱜ ᱠᱟᱱᱟ, ᱟᱵᱚᱣᱟᱜ ᱥᱟᱱᱛᱟᱲ ᱥᱟᱶᱛᱟ ᱨᱮ ᱱᱚᱝᱠᱟᱱᱟᱜ ᱠᱟᱹᱢᱤ ᱠᱚ ᱛᱟᱦᱮᱱ ᱛᱩᱞᱩᱡ ᱟᱵᱚ ᱵᱟᱵᱚᱱ ᱵᱟᱪᱷᱟᱣ ᱫᱟᱲᱮᱭᱟᱜ ᱠᱟᱱᱟ᱾ ᱟᱪᱪᱷᱟ ᱜᱚᱢᱠᱮ, ᱱᱚᱰᱮ ᱟᱹᱰᱤᱜᱟᱱ ᱠᱷᱩᱲᱯᱤ ᱨᱮᱯᱮ ᱥᱟᱢᱵᱟᱣ ᱟᱠᱟᱫ ᱠᱚᱣᱟ, ᱱᱩᱠᱩ ᱫᱚ ᱚᱠᱟ ᱞᱮᱠᱟ ᱚᱵᱚᱥᱛᱷᱟ ᱨᱮᱯᱮ ᱫᱚᱦᱚ ᱟᱠᱟᱫ ᱠᱚᱣᱟ, ᱪᱮᱫᱟᱜ ᱱᱚᱝᱠᱟ ᱠᱷᱩᱲᱯᱤ ᱟᱛᱮᱫ ᱫᱚ? ᱱᱩᱠᱩ ᱫᱚ ᱫᱚᱦᱚ ᱦᱩᱭ ᱠᱟᱱᱟ, ᱢᱟᱱᱮ ᱠᱷᱩᱲᱯᱤ ᱨᱮᱫᱚ ᱢᱤᱫᱴᱟᱝ ᱯᱨᱮᱜᱱᱮᱱᱴ ᱢᱮᱱᱟᱭ ᱠᱟᱫᱮᱭᱟ, ᱩᱱᱤ ᱫᱚ ᱯᱨᱮᱜᱱᱮᱱᱴ ᱥᱚᱢᱚᱭ ᱢᱟᱱᱮ ᱱᱩᱠᱩ ᱫᱚ ᱠᱨᱚᱥ ᱠᱷᱟᱹᱛᱤᱨ? ᱦᱮᱸ, ᱠᱨᱚᱥ ᱠᱟᱛᱮ ᱫᱚᱦᱚ ᱦᱩᱭ ᱠᱟᱱᱟ, ᱠᱤᱱᱛᱩ ᱱᱩᱠᱤᱱ ᱫᱚ ᱠᱨᱚᱥ ᱫᱚ ᱵᱟᱝ ᱠᱟᱱᱟ, ᱱᱩᱠᱤᱱ ᱫᱚ ᱵᱳᱨ ᱠᱟᱱᱟ ᱠᱤᱱ ᱵᱟᱨᱭᱟ ᱫᱚ ᱟᱨᱠᱤ᱾ ᱟᱪᱪᱷᱟ, ᱟᱪᱪᱷᱟ᱾ ᱱᱚᱰᱮ ᱮᱠᱴᱩ ᱡᱟᱭᱜᱟ ᱨᱮᱭᱟᱜ ᱚᱵᱷᱟᱵᱽ ᱢᱮᱱᱟᱜ ᱟᱠᱟᱫ ᱛᱟᱹᱞᱤᱧ ᱛᱮ, ᱢᱟᱱᱮ ᱱᱩᱭ ᱵᱳᱨ ᱦᱚᱸ ᱥᱟᱢᱵᱟᱣ ᱦᱩᱭ ᱠᱟᱱᱟ, ᱫᱚᱦᱚ ᱦᱩᱭ ᱠᱟᱱᱟ ᱟᱨᱠᱤ ᱠᱷᱩᱫᱯᱤ ᱵᱷᱤᱛᱤᱨ ᱨᱮᱫᱚ᱾ ᱟᱪᱪᱷᱟ, ᱡᱩᱫᱤ ᱞᱤᱧ ᱠᱩᱞᱤ ᱵᱮᱱᱟ, ᱢᱤᱫᱴᱮᱱ ᱥᱩᱠᱨᱤ ᱢᱟᱱᱮ ᱛᱤᱱᱟᱹᱜ ᱜᱟᱱ ᱵᱚᱭᱚᱥ ᱦᱩᱭ ᱞᱮᱱ ᱛᱟᱭ ᱠᱷᱟᱱ ᱠᱨᱚᱥ ᱜᱟᱱᱚᱜᱼᱟ? ᱵᱚᱭᱚᱥ ᱫᱚ ᱢᱚᱴᱟᱢᱩᱴᱤ 8 ᱢᱟᱥᱮᱨ ᱢᱚᱫᱽᱫᱷᱮ ᱜᱮ ᱠᱨᱚᱥ ᱫᱚ ᱜᱟᱱᱚᱜᱼᱟ᱾ ᱦᱮᱸ, ᱟᱫᱚ ᱥᱚᱢᱵᱷᱚᱵᱚᱛᱚ ᱟᱞᱮ ᱫᱚ ᱥᱟᱫᱷᱟᱨᱚᱱᱛᱚ ᱪᱤᱠᱟᱹᱭᱟᱞᱮ, ᱢᱟᱱᱮ ᱯᱷᱟᱥᱴ ᱦᱤᱴ ᱨᱮᱫᱚ ᱦᱚᱭᱛᱳ ᱠᱨᱚᱥ ᱵᱟᱞᱮ ᱠᱚᱨᱟᱣ ᱞᱮᱫᱟ, ᱵᱚᱰᱤ ᱣᱮᱴ ᱡᱩᱫᱤ ᱠᱤᱪᱷᱩ ᱠᱚᱢ ᱧᱚᱜ ᱛᱟᱦᱮᱱ ᱛᱟᱭᱟ, ᱦᱳᱭ᱾ ᱢᱚᱴᱟᱢᱩᱴᱤ 60 ᱠᱮᱡᱤ ᱞᱮᱠᱟ ᱦᱩᱭ ᱞᱮᱱᱠᱷᱟᱱ ᱜᱮ ᱜᱟᱱᱚᱜᱼᱟ ᱟᱨᱠᱤ᱾ ᱠᱨᱚᱥ ᱜᱟᱱᱚᱜᱼᱟ᱾ ᱦᱮᱸ, ᱦᱮᱸ᱾ ᱟᱪᱪᱷᱟ᱾ ᱟᱨ 60 ᱠᱮᱡᱤ ᱢᱚᱴᱟᱢᱩᱴᱤ ᱛᱤᱱᱟᱹᱜ ᱫᱤᱱ ᱛᱮ ᱦᱩᱭᱩᱜᱼᱟ? 60 ᱠᱮᱡᱤ ᱫᱚ ᱦᱩᱭᱩᱜᱼᱟ ᱢᱚᱴᱟᱢᱩᱴᱤ ᱳᱭ 7-8 ᱢᱟᱥᱮᱨ ᱢᱚᱫᱽᱫᱷᱮ ᱜᱮ ᱦᱩᱭᱩᱜᱼᱟ᱾ ᱢᱟᱱᱮ ᱵᱚᱱ ᱵᱩᱡᱽ ᱫᱟᱲᱮᱭᱟᱜ ᱠᱟᱱᱟ, ᱢᱤᱫᱴᱮᱱ ᱦᱚᱯᱚᱱ ᱡᱩᱫᱤ ᱟᱢᱮᱢ ᱠᱤᱨᱤᱧᱮᱭᱟ 5,000 ᱛᱮ, ᱩᱱᱤ 7-8 ᱢᱟᱥ ᱵᱷᱤᱛᱤᱨ ᱛᱮᱜᱮ ᱩᱱᱤ 60 ᱠᱮᱡᱤ ᱣᱮᱴ ᱦᱩᱭᱩᱜᱼᱟ, ᱟᱨ ᱩᱱ ᱥᱚᱢᱚᱭ ᱜᱮ ᱠᱨᱚᱥ ᱜᱟᱱᱚᱜᱼᱟ᱾ ᱟᱨ ᱩᱱᱤ ᱮᱸᱜᱟ ᱜᱮ ᱟᱢ ᱡᱩᱫᱤ 10ᱴᱤ ᱦᱚᱯᱚᱱ ᱟᱢᱟ, ᱚᱸᱰᱮ ᱜᱮ 50,000 ᱴᱟᱠᱟ, ᱟᱨ ᱮᱸᱜᱟ ᱢᱟ ᱢᱮᱱᱟᱭ ᱛᱟᱢ ᱜᱮ ᱢᱩᱞᱫᱷᱚᱱ ᱢᱟ᱾ ᱛᱚ ᱱᱚᱝᱠᱟᱱᱟᱜ ᱥᱤᱪᱩᱭᱮᱥᱚᱱ ᱠᱟᱱᱟ, ᱱᱚᱰᱮ ᱦᱚᱸ ᱢᱮᱱᱟᱜ ᱠᱚᱣᱟ, ᱟᱹᱰᱤ ᱵᱮᱥ, ᱟᱹᱰᱤ ᱱᱟᱯᱟᱭ, ᱱᱚᱰᱮ ᱦᱚᱯᱚᱱ ᱠᱚᱠᱚ ᱧᱤᱨ ᱵᱟᱲᱟᱭ ᱠᱟᱱᱟ᱾ ᱱᱩᱠᱩ ᱡᱚᱛᱚ ᱞᱟᱨᱡᱽ ᱦᱳᱣᱟᱭᱤᱴ ᱨᱮ? ᱦᱮᱸ, ᱱᱩᱠᱩ ᱞᱟᱨᱡᱽ ᱦᱳᱣᱟᱭᱤᱴ ᱠᱟᱱᱟ ᱠᱚ ᱡᱚᱛᱚ᱾ ᱡᱚᱡᱚᱢ ᱟᱲᱮ ᱞᱮᱸᱜᱟ ᱟᱲᱮ ᱜᱚᱴᱟ ᱜᱮ ᱥᱩᱠᱨᱤ ᱢᱮᱱᱟᱜ ᱠᱚᱣᱟ᱾ ᱡᱚᱛᱚ ᱠᱷᱚᱱᱟᱜ ᱞᱟᱹᱴᱩ ᱥᱩᱠᱨᱤ ᱛᱤᱱᱟᱹᱜ ᱠᱮᱡᱤ ᱢᱮᱱᱟᱭᱟ ᱱᱚᱰᱮ? ᱱᱚᱰᱮ ᱫᱚ 2 ᱠᱩᱭᱤᱱᱴᱮᱞ ᱞᱮᱠᱟ, ᱡᱟᱦᱟᱸ ᱦᱟᱸᱰᱮ ᱦᱟᱱᱮ ᱯᱨᱚᱛᱷᱚᱢ ᱨᱮᱵᱚᱱ ᱧᱮᱞ ᱠᱮᱫᱮ, ᱩᱱᱤ ᱛᱤᱦᱤᱧᱟᱜ ᱫᱤᱱ ᱨᱮ ᱛᱤᱱᱟᱹᱜ ᱜᱟᱱ ᱯᱷᱤᱰ ᱮ ᱡᱚᱢᱟ ᱢᱤᱫ ᱫᱤᱱ ᱨᱮ? ᱛᱤᱦᱤᱧᱟᱜ ᱫᱤᱱ ᱨᱮᱫᱚ ᱩᱱᱤ ᱫᱚ ᱢᱚᱴᱟᱢᱩᱴᱤ ᱥᱟᱵ ᱠᱟᱜ ᱢᱮ 2 ᱠᱮᱡᱤ ᱠᱟᱛᱮ ᱡᱚᱢᱟ᱾ 2 ᱠᱮᱡᱤ ᱡᱚᱢᱟ 2 ᱠᱩᱭᱤᱱᱴᱮᱞ ᱨᱮᱱ᱾ ᱢᱟᱱᱮ ᱵᱚᱱ ᱵᱩᱡᱽ ᱫᱟᱲᱮᱭᱟᱜ ᱠᱟᱱᱟ, ᱟᱢ ᱡᱩᱫᱤ ᱴᱷᱤᱠ ᱴᱷᱟᱠ ᱵᱷᱟᱵᱮᱢ ᱫᱚᱦᱚᱭᱮᱭᱟ ᱢᱮᱱᱮᱡᱽᱢᱮᱱᱴ ᱨᱮ, 2 ᱠᱮᱡᱤ ᱡᱚᱢ ᱮᱫᱟ 2 ᱠᱩᱭᱤᱱᱴᱮᱞ ᱨᱮᱱ ᱥᱟᱨᱟᱫᱤᱱ ᱛᱮ, ᱚᱱᱟ ᱦᱚᱸ ᱠᱳᱱᱳ ᱴᱮᱱᱥᱮᱱ ᱵᱟᱹᱱᱩᱜᱼᱟ, ᱟᱨᱟᱢ ᱥᱮ ᱟᱢ ᱢᱤᱫᱴᱮᱱ ᱥᱩᱠᱨᱤᱢ ᱦᱟᱨᱟ ᱵᱩᱨᱩ ᱫᱟᱲᱮᱭᱟᱭᱟ᱾ ᱟᱪᱪᱷᱟ, ᱱᱚᱰᱮ ᱡᱚᱛᱚ ᱜᱮ ᱱᱩᱠᱩ ᱫᱚ ᱮᱸᱜᱟ ᱠᱟᱱᱟ ᱠᱚ? ᱦᱮᱸ, ᱡᱚᱛᱚ ᱜᱮ ᱱᱩᱠᱩ ᱫᱚ ᱮᱸᱜᱟ ᱠᱟᱱᱟ ᱠᱚ, ᱱᱩᱠᱩ ᱫᱚ ᱯᱨᱮᱜᱱᱮᱱᱴ ᱢᱮᱱᱟᱜ ᱟᱠᱟᱫ ᱠᱚᱣᱟ᱾ ᱦᱮᱸ᱾ ᱟᱪᱪᱷᱟ, ᱟᱪᱪᱷᱟ, ᱡᱚᱛᱚ ᱜᱮ ᱯᱨᱮᱜᱱᱮᱱᱴ ᱢᱮᱱᱟᱜ ᱠᱚᱣᱟ᱾ ᱟᱨ ᱱᱚᱰᱮ ᱱᱩᱠᱩ ᱦᱚᱸᱠᱚ ᱯᱨᱮᱜᱱᱮᱱᱴ ᱜᱮᱭᱟ ᱥᱮ ᱪᱮᱫ? ᱦᱮᱸ, ᱱᱩᱠᱩ ᱫᱚ ᱡᱚᱛᱚ ᱫᱚ ᱯᱨᱮᱜᱱᱮᱱᱴ ᱢᱮᱱᱟᱜ ᱠᱚᱣᱟ, ᱢᱤᱫᱴᱤᱡ ᱠᱨᱚᱥ ᱦᱩᱭ ᱠᱟᱱᱟ ᱟᱨ ᱵᱟᱨᱭᱟ ᱫᱚ, ᱯᱮᱭᱟ ᱫᱚ ᱢᱟᱱᱮ ᱮᱢᱱᱤ ᱤᱭᱟᱹ ᱜᱮ ᱢᱮᱱᱟᱜ ᱟᱠᱟᱫ ᱠᱚᱣᱟ ᱦᱟᱸᱜ, ᱟᱹᱣᱨᱤ ᱠᱨᱚᱥ ᱦᱩᱭᱩᱜᱼᱟ᱾ ᱟᱨ ᱦᱚᱸᱜᱼᱚ ᱱᱚᱰᱮ ᱦᱚᱯᱚᱱ ᱵᱟᱪᱪᱟ ᱢᱮᱱᱟᱜ ᱟᱠᱟᱫ ᱠᱚᱣᱟ, ᱚᱱᱛᱮ ᱠᱤᱪᱷᱩ ᱡᱚᱢ ᱮᱢ ᱦᱚᱛᱮᱡ ᱛᱮ ᱱᱚᱰᱮ ᱟᱹᱜᱩ ᱦᱩᱭ ᱠᱟᱱᱟ᱾ ᱟᱪᱪᱷᱟ, ᱟᱪᱪᱷᱟ, ᱱᱩᱠᱩ ᱫᱚ ᱛᱤᱱᱟᱹᱜ ᱫᱤᱱ ᱨᱮᱱ ᱦᱚᱯᱚᱱ ᱠᱟᱱᱟ ᱠᱚ? ᱱᱩᱠᱩ ᱫᱚ ᱦᱟᱸᱜ ᱵᱤᱵᱷᱤᱱᱱᱚ ᱨᱚᱠᱚᱢ ᱥᱟᱭᱤᱡᱽ ᱨᱮᱱ ᱢᱮᱱᱟᱜ ᱟᱠᱟᱫ ᱠᱚᱣᱟ᱾ ᱚᱠᱚᱭᱴᱟᱜ ᱫᱚ ᱯᱨᱟᱭ 30 ᱫᱤᱱ ᱞᱮᱠᱟ ᱠᱚ ᱦᱩᱭ ᱠᱟᱱᱟ, ᱚᱠᱚᱭᱴᱟᱜ ᱫᱚ 25 ᱫᱤᱱ ᱞᱮᱠᱟ ᱠᱚ ᱢᱮᱱᱟᱜ ᱟᱠᱟᱫ ᱠᱚᱣᱟ᱾ ᱟᱪᱪᱷᱟ, ᱟᱪᱪᱷᱟ᱾ ᱦᱮᱸ, ᱩᱱᱤ ᱡᱟᱦᱟᱸ ᱞᱟᱹᱴᱩ ᱞᱟᱹᱴᱩᱭ ᱧᱮᱞᱚᱜ ᱠᱟᱱ, ᱱᱩᱭ ᱛᱤᱱᱟᱹᱜ ᱫᱤᱱ ᱨᱮᱱ? ᱱᱩᱠᱩ ᱫᱚ ᱢᱚᱴᱟᱢᱩᱴᱤ ᱦᱩᱭ ᱠᱟᱱᱟ ᱠᱚ 2 ᱢᱟᱥ ᱞᱮᱠᱟ᱾ 2 ᱢᱟᱥ᱾ ᱛᱤᱱᱟᱹᱜ ᱜᱟᱱ ᱳᱡᱚᱱ ᱦᱩᱭᱩᱜ ᱠᱟᱱ ᱛᱟᱠᱚᱣᱟ ᱱᱩᱠᱩᱣᱟᱜ? ᱱᱩᱠᱩᱣᱟᱜ ᱫᱚ ᱛᱤᱱᱟᱹᱜ, ᱯᱨᱟᱭ, ᱦᱮᱸ, 12 ᱠᱮᱡᱤ, 15 ᱠᱮᱡᱤ ᱜᱟᱱ ᱫᱚ ᱡᱟᱹᱱᱤᱡ ᱠᱚ ᱦᱩᱭᱩᱜᱼᱟ᱾ ᱟᱪᱪᱷᱟ, ᱟᱪᱪᱷᱟ, ᱡᱟᱭᱦᱳᱠ, ᱧᱮᱞᱮᱫ ᱠᱚᱣᱟ ᱵᱚᱱ ᱱᱚᱜᱼᱚ ᱱᱚᱝᱠᱟ ᱛᱤᱱᱟᱹᱜ ᱢᱚᱡᱽ, ᱛᱤᱱᱟᱹᱜ ᱪᱤᱠᱟᱹᱲ ᱢᱮᱱᱟᱜ ᱠᱚᱣᱟ᱾ ᱟᱫᱚ ᱛᱮᱦᱮᱧ ᱡᱟᱦᱟᱸ ᱥᱩᱠᱨᱤ ᱯᱷᱟᱨᱢ ᱢᱮᱱᱮᱡᱽᱢᱮᱱᱴ ᱨᱮ ᱡᱟᱦᱟᱸᱭ ᱜᱚᱢᱠᱮ ᱠᱚ ᱢᱮᱱᱟᱜ ᱠᱚᱣᱟ, ᱡᱟᱦᱟᱸᱭ ᱱᱚᱰᱮ, ᱡᱟᱦᱟᱸᱭ ᱠᱚᱣᱟᱜ ᱠᱟᱹᱢᱤ ᱛᱟᱞᱟᱛᱮ ᱱᱚᱣᱟ ᱥᱩᱠᱨᱤ ᱯᱷᱟᱨᱢ ᱵᱮᱨᱮᱫ ᱟᱠᱟᱱ, ᱥᱮ ᱱᱩᱠᱩ ᱠᱚᱣᱟᱜ ᱛᱟᱞᱟᱛᱮ ᱟᱵᱚ ᱫᱤᱥᱚᱢ ᱦᱚᱲ ᱡᱟᱦᱟᱸ ᱢᱳᱴᱤᱵᱷᱮᱥᱚᱱᱟᱞ ᱱᱚᱝᱠᱟᱱ ᱠᱟᱛᱷᱟ ᱠᱚ ᱥᱚᱫᱚᱨ ᱟᱵᱚᱱ ᱠᱟᱱ, ᱱᱩᱠᱩ ᱠᱚᱣᱟᱜ ᱵᱟᱨ ᱯᱮ ᱠᱟᱛᱷᱟ ᱟᱸᱡᱚᱢ ᱦᱚᱸ ᱞᱟᱹᱠᱛᱤᱭᱟᱱᱟᱜ ᱠᱟᱱ ᱜᱮᱭᱟ᱾ ᱟᱨ ᱱᱩᱠᱩ ᱜᱮ ᱥᱟᱶᱛᱟ ᱮᱵᱷᱮᱱ ᱠᱚ ᱱᱮᱣᱛᱟ ᱟᱠᱟᱫᱮᱭᱟ ᱡᱮ ᱟᱠᱚ ᱥᱩᱢᱩᱝ ᱠᱚ ᱠᱤᱥᱟᱹᱬᱚᱜ ᱢᱟ, ᱚᱱᱟ ᱫᱚ ᱵᱟᱝ, ᱤᱧ ᱥᱟᱶ ᱥᱟᱶᱛᱮ ᱥᱮ ᱟᱡ ᱥᱟᱶ ᱥᱟᱶᱛᱮ ᱵᱟᱹᱠᱤ ᱟᱹᱫᱤᱵᱟᱹᱥᱤ ᱠᱚᱦᱚᱸ ᱡᱮᱢᱚᱱ ᱞᱟᱛᱟᱨ ᱨᱮ ᱵᱟᱠᱚ ᱛᱟᱦᱮᱱ ᱢᱟ᱾ ᱛᱚ ᱜᱚᱢᱠᱮ ᱡᱚᱦᱟᱨ, ᱢᱟᱥᱮ ᱟᱵᱮᱱᱟᱜ ᱩᱯᱨᱩᱢ ᱵᱮᱱ ᱞᱟᱹᱭᱟ᱾ ᱡᱚᱦᱟᱨ ᱜᱮ, ᱟᱹᱞᱤᱧᱟᱜ ᱧᱩᱛᱩᱢ ᱫᱚ ᱥᱚᱝᱠᱚᱨ ᱢᱩᱨᱢᱩ, ᱫᱩᱨᱜᱟᱹᱯᱩᱨ ᱨᱮᱞᱤᱧ ᱛᱟᱦᱮᱱᱟ᱾ ᱱᱚᱣᱟ ᱫᱚ ᱠᱟᱞᱤᱯᱩᱨ ᱟᱹᱛᱩ ᱠᱟᱱᱟ᱾ ᱱᱚᱰᱮ ᱫᱚ ᱯᱷᱟᱨᱢ ᱠᱟᱱ ᱛᱟᱹᱞᱤᱧᱟ᱾ ᱱᱚᱰᱮ ᱫᱚ ᱞᱤᱡᱽ ᱛᱮ ᱦᱟᱛᱟᱣ ᱦᱩᱭ ᱠᱟᱱᱟ᱾ ᱟᱫᱚ ᱱᱚᱣᱟ ᱞᱟᱦᱟᱨᱮ ᱡᱟᱦᱟᱸᱭ ᱵᱚᱱ ᱟᱸᱡᱚᱢ ᱠᱮᱫᱮᱭᱟ, ᱫᱤᱞᱤᱯ ᱦᱟᱸᱥᱫᱟ ᱜᱚᱢᱠᱮ, ᱩᱱᱤᱜᱮ ᱛᱟᱦᱮᱱᱟᱭ᱾ ᱨᱟᱱ ᱢᱩᱨᱜᱟᱹᱱ ᱡᱮᱴᱩᱠᱩ ᱞᱟᱜᱟᱜᱼᱟ ᱱᱚᱰᱮᱱᱟᱜ, ᱩᱱᱤᱜᱮ ᱡᱚᱢᱟᱜ ᱠᱚ ᱮᱢ ᱥᱮ ᱢᱮᱱᱮᱡᱽᱢᱮᱱᱴ ᱨᱮᱱᱟᱜ ᱫᱚ ᱩᱱᱤᱜᱮ ᱱᱚᱰᱮᱭ ᱫᱮᱠᱷᱵᱷᱟᱞ ᱛᱟᱵᱚᱱᱟ᱾ ᱟᱪᱪᱷᱟ, ᱟᱪᱪᱷᱟ᱾ ᱟᱹᱰᱤᱜᱟᱱ ᱡᱟᱭᱜᱟ ᱨᱮ ᱥᱟᱶᱛᱟ ᱮᱵᱷᱮᱱᱮ ᱧᱮᱞ ᱟᱠᱟᱫᱼᱟ, ᱡᱟᱦᱟᱸ ᱫᱚ ᱯᱳᱞᱴᱨᱤ ᱯᱷᱟᱨᱢᱮ ᱧᱮᱞ ᱟᱠᱟᱫᱼᱟ, ᱢᱮᱨᱚᱢᱟᱜ ᱯᱷᱟᱨᱢᱮ ᱧᱮᱞ ᱟᱠᱟᱫᱼᱟ, ᱰᱟᱝᱨᱤᱭᱟᱜ ᱦᱚᱸ ᱯᱷᱟᱨᱢ ᱢᱮᱱᱟᱜᱼᱟ, ᱵᱷᱤᱰᱤᱭᱟᱜ ᱦᱚᱸ ᱯᱷᱟᱨᱢ ᱢᱮᱱᱟᱜᱼᱟ᱾ ᱢᱮᱱᱠᱷᱟᱱ ᱜᱚᱢᱠᱮ, ᱤᱧ ᱵᱟᱲᱟᱭ ᱥᱟᱱᱟᱧ ᱠᱟᱱᱟ, ᱫᱤᱥᱚᱢ ᱦᱚᱲ ᱦᱚᱸ ᱱᱚᱣᱟ ᱠᱩᱠᱞᱤ ᱤᱧ ᱟᱸᱡᱚᱢ ᱦᱚᱪᱚ ᱠᱚᱣᱟᱹᱧ ᱡᱮ ᱟᱢ ᱥᱩᱠᱨᱤ ᱜᱮ ᱪᱮᱫᱟᱜ ᱮᱢ ᱪᱟᱥ ᱠᱮᱫ ᱠᱚᱣᱟ, ᱥᱩᱠᱨᱤ ᱯᱷᱟᱨᱢ ᱜᱮ ᱪᱮᱫᱟᱜ ᱮᱢ ᱵᱮᱱᱟᱣ ᱠᱮᱫᱟ? ᱩᱱᱟᱹᱜ ᱜᱟᱱ ᱯᱷᱟᱨᱢ ᱧᱮᱞ ᱟᱠᱟᱱᱟ ᱫᱤᱥᱚᱢ ᱨᱮ, ᱟᱢ ᱥᱩᱠᱨᱤ ᱯᱷᱟᱨᱢ ᱜᱮ ᱪᱮᱫᱟᱜ ᱮᱢ ᱪᱚᱭᱮᱥ ᱠᱮᱫᱟ? ᱥᱩᱠᱨᱤ ᱯᱷᱟᱨᱢ ᱮᱭ ᱠᱟᱨᱚᱱ ᱛᱮ ᱪᱚᱭᱮᱥ ᱦᱩᱭᱱᱟ, ᱥᱩᱠᱨᱤ ᱫᱚ ᱦᱚᱯᱚᱱ ᱥᱚᱝᱠᱷᱟ ᱥᱮ ᱞᱤᱴᱟᱨ ᱥᱚᱝᱠᱷᱟ ᱠᱚ ᱵᱮᱥᱤ ᱜᱮᱛᱟ ᱠᱚᱣᱟ᱾ ᱵᱚᱪᱷᱚᱨ ᱨᱮ ᱡᱩᱫᱤ ᱵᱟᱨ ᱫᱷᱟᱣ ᱮ ᱦᱚᱯᱚᱱᱚᱜᱼᱟ, ᱢᱤᱢᱤᱫ ᱫᱷᱟᱣ 10ᱴᱤ ᱠᱟᱛᱮᱫ ᱡᱩᱫᱤ ᱦᱚᱯᱚᱱᱚᱜᱼᱟ, ᱛᱟᱦᱚᱞᱮ ᱵᱚᱪᱷᱚᱨ ᱨᱮ 20ᱴᱤ ᱦᱚᱯᱚᱱ ᱠᱚ ᱧᱟᱢᱚᱜ ᱠᱟᱱᱟ᱾ ᱯᱟᱨ ᱯᱤᱥ ᱡᱩᱫᱤ 5000, 5500 ᱠᱟᱛᱮᱫ ᱵᱤᱱ ᱟᱹᱠᱷᱨᱤᱧ ᱠᱚᱣᱟ, ᱜᱚᱲ ᱡᱩᱫᱤ ᱥᱟᱵᱚᱜᱼᱟ 5000 ᱠᱟᱛᱮᱫ ᱜᱮ, ᱛᱟᱦᱚᱞᱮ ᱚᱸᱰᱮ 1 ᱞᱟᱠᱷ ᱴᱟᱠᱟ ᱞᱮᱠᱟ ᱟᱹᱵᱤᱱ ᱫᱚ ᱵᱚᱪᱷᱚᱨ ᱨᱮ, ᱢᱟᱱᱮ, ᱢᱤᱢᱤᱫᱴᱟᱝ ᱥᱩᱠᱨᱤ ᱠᱷᱚᱱ ᱵᱤᱱ ᱧᱟᱢᱮᱜᱼᱟ᱾ ᱦᱳᱭ, ᱢᱤᱢᱤᱫᱴᱮᱱ ᱥᱩᱠᱨᱤ ᱮᱸᱜᱟ 20ᱴᱤ ᱦᱚᱯᱚᱱᱮᱫ ᱠᱚᱣᱟ ᱵᱚᱪᱷᱚᱨ ᱫᱤᱱ ᱨᱮ᱾ ᱟᱫᱚ ᱟᱫᱚᱢ ᱟᱫᱚᱢ ᱦᱚᱯᱚᱱ ᱢᱮᱱᱟᱜ ᱠᱚᱣᱟ, ᱚᱠᱚᱭ ᱫᱚ ᱦᱚᱭᱛᱳ 5500 ᱦᱚᱸᱭ ᱫᱟᱢᱚᱜᱼᱟ, ᱚᱠᱚᱭ ᱫᱚ 7000 ᱦᱚᱸᱭ ᱫᱟᱢᱚᱜᱼᱟ᱾ ᱜᱚᱲ ᱞᱮᱠᱟᱛᱮ ᱡᱩᱫᱤ 5000 ᱜᱮᱭ ᱫᱟᱢᱚᱜᱼᱟ ᱢᱤᱫᱴᱮᱡ ᱦᱚᱯᱚᱱ, ᱛᱟᱦᱚᱞᱮ 20ᱴᱤ ᱦᱚᱯᱚᱱ, 5 ᱠᱩᱲᱤᱝ 100 ᱢᱟᱱᱮ 1 ᱞᱟᱠᱷ ᱴᱟᱠᱟ ᱢᱤᱫᱴᱮᱱ ᱥᱩᱠᱨᱤ ᱮᱸᱜᱟ ᱠᱷᱚᱡ ᱜᱮ ᱢᱤᱫ ᱵᱚᱪᱷᱚᱨ ᱨᱮ ᱦᱚᱯᱚᱱᱟᱜ ᱫᱟᱢ᱾ ᱢᱤᱫᱴᱮᱱ ᱥᱩᱠᱨᱤᱭᱟᱜ ᱡᱟᱦᱟᱸ ᱛᱤᱱᱟᱹᱜ ᱵᱟᱹᱲ ᱦᱟᱨᱟᱜ ᱛᱮ ᱡᱟᱦᱟᱸ ᱴᱟᱭᱤᱢ ᱮ ᱦᱟᱛᱟᱣᱮᱜᱼᱟ, ᱱᱚᱣᱟ ᱨᱮ ᱠᱤᱱᱛᱩ ᱟᱹᱰᱤ ᱜᱟᱱ ᱜᱮᱢ ᱞᱟᱵᱷ ᱫᱟᱲᱮᱭᱟᱜᱼᱟ ᱢᱤᱫᱴᱮᱱ ᱮᱸᱜᱟ ᱴᱷᱮᱡ ᱠᱷᱚᱡ᱾ ᱢᱮᱱᱠᱷᱟᱱ ᱜᱚᱢᱠᱮ ᱨᱮᱱ ᱥᱩᱠᱨᱤ ᱯᱷᱟᱨᱢ ᱡᱟᱦᱟᱸ ᱠᱟᱱ ᱛᱟᱭᱟ, ᱟᱹᱰᱤ ᱜᱟᱱ ᱮᱸᱜᱟ ᱢᱮᱱᱟᱜ ᱠᱚᱣᱟ, ᱛᱟᱦᱚᱞᱮ ᱵᱚᱱ ᱵᱩᱡᱽ ᱫᱟᱲᱮᱭᱟᱜ ᱠᱟᱱᱟ ᱛᱤᱱᱟᱹᱜ ᱞᱟᱠᱷ ᱴᱟᱠᱟ ᱱᱤᱛᱚᱜ ᱥᱩᱠᱨᱤ ᱱᱚᱣᱟ ᱯᱷᱟᱨᱢ ᱨᱮ ᱢᱮᱱᱟᱜ ᱠᱚᱣᱟ᱾ ᱛᱚ ᱦᱚᱸᱜᱼᱚᱭ ᱡᱟᱦᱟᱸᱭ ᱦᱚᱯᱚᱱ ᱟᱨ ᱱᱩᱠᱩ ᱮᱸᱜᱟ ᱥᱮ ᱡᱟᱦᱟᱸᱭ ᱵᱳᱨ ᱠᱟᱱᱟ ᱠᱚ, ᱱᱩᱠᱩ ᱠᱤ ᱯᱷᱤᱰ ᱡᱚᱛᱚ ᱥᱚᱢᱟᱱ ᱜᱮᱠᱚ ᱡᱚᱢᱟ, ᱥᱮ ᱱᱩᱠᱩ ᱠᱚᱣᱟᱜ ᱦᱚᱸ ᱢᱤᱫᱴᱮᱱ ᱢᱮᱱᱟᱜ ᱛᱟᱠᱚᱣᱟ, ᱦᱚᱯᱚᱱ ᱨᱮ ᱢᱤᱫ ᱨᱚᱠᱚᱢ, ᱞᱟᱹᱴᱩ ᱥᱚᱢᱚᱭ ᱢᱤᱫ ᱨᱚᱠᱚᱢ, ᱪᱮᱫ ᱞᱮᱠᱟ? ᱦᱮᱸ, ᱱᱩᱠᱩᱣᱟᱜ ᱫᱚ ᱦᱚᱯᱚᱱ ᱨᱮᱫᱚ ᱥᱴᱟᱨᱴᱟᱨ ᱠᱚ ᱡᱚᱢᱟ᱾ ᱢᱚᱴᱟᱢᱩᱴᱤ ᱱᱩᱠᱩ ᱫᱚ ᱦᱚᱯᱚᱱ ᱯᱚᱨᱮ ᱠᱷᱚᱱ ᱫᱚ ᱮᱸᱜᱟ ᱛᱚᱣᱟ ᱠᱚ ᱧᱩᱭᱟ᱾ ᱤᱱᱟᱹ ᱯᱚᱨᱮ 15 ᱫᱤᱱ, 20 ᱫᱤᱱ ᱯᱚᱨ ᱠᱷᱚᱱ ᱟᱥᱛᱮ ᱟᱥᱛᱮ ᱥᱴᱟᱨᱴᱟᱨ ᱡᱟᱦᱟᱸ ᱡᱚᱢᱟᱜ ᱢᱮᱱᱟᱜᱼᱟ, ᱚᱱᱟ ᱠᱚ ᱡᱚᱢᱟ᱾ ᱚᱱᱟ ᱡᱚᱢ ᱯᱚᱨᱮ ᱡᱚᱠᱷᱚᱱ ᱛᱚᱣᱟ ᱠᱚ ᱵᱟᱹᱜᱤᱭᱟ, ᱥᱴᱟᱨᱴᱟᱨ ᱫᱚᱞᱮ ᱵᱚᱱᱫᱚ ᱦᱚᱪᱚ ᱠᱚᱣᱟ᱾ ᱵᱚᱱᱫᱚ ᱯᱚᱨᱮ ᱜᱨᱳᱣᱟᱨ ᱞᱮ ᱡᱚᱢ ᱦᱚᱪᱚ ᱠᱚᱣᱟ᱾ ᱦᱳᱭ᱾ ᱜᱨᱳᱣᱟᱨ ᱢᱤᱫ ᱨᱚᱠᱚᱢ ᱡᱚᱢᱟᱜ ᱢᱮᱱᱟᱜᱼᱟ᱾ ᱮᱨᱯᱚᱨᱮ 60 ᱠᱮᱡᱤ ᱜᱟᱱ ᱠᱚ ᱦᱟᱨᱟ ᱞᱮᱱᱠᱷᱟᱱ, ᱩᱱᱠᱩ ᱫᱚ ᱡᱩᱫᱤ ᱞᱮ ᱢᱚᱱᱮᱭᱟ ᱟᱹᱠᱷᱨᱤᱧ ᱠᱚᱣᱟᱞᱮ, ᱩᱱᱫᱚ ᱯᱷᱤᱱᱤᱥᱟᱨ ᱥᱮᱱ ᱠᱚ ᱪᱟᱞᱟᱜᱼᱟ᱾ ᱩᱱᱠᱩ ᱫᱚ ᱯᱷᱤᱱᱤᱥᱟᱨ ᱢᱤᱫ ᱨᱚᱠᱚᱢ ᱡᱚᱢᱟᱜ ᱢᱮᱱᱟᱜᱼᱟ, ᱠᱳᱢᱯᱟᱱᱤᱭᱟᱜ ᱡᱚᱢᱟᱜ ᱢᱮᱱᱟᱜᱼᱟ, ᱚᱱᱟᱞᱮ ᱡᱚᱢ ᱦᱚᱪᱚ ᱠᱚᱣᱟ᱾ ᱮᱵᱟᱨᱮ ᱠᱳᱢᱯᱟᱱᱤᱭᱟᱜ ᱡᱚᱢ ᱦᱚᱪᱚ ᱞᱮᱠᱷᱟᱱ ᱪᱮᱫ ᱪᱤᱠᱟᱹᱜᱼᱟ? ᱱᱚᱣᱟ ᱨᱮ ᱜᱨᱳᱛᱷ, ᱢᱟᱱᱮ ᱟᱵᱚ ᱡᱮᱢᱚᱱ ᱜᱤᱫᱽᱨᱟᱹ ᱥᱚᱢᱚᱭ ᱨᱮ ᱞᱮᱠᱴᱳᱡᱮᱱ ᱛᱚᱣᱟ ᱵᱚᱱ ᱧᱩ ᱟᱠᱚᱣᱟ, ᱞᱮᱠᱴᱳᱡᱮᱱ 1, ᱞᱮᱠᱴᱳᱡᱮᱱ 2, ᱱᱚᱝᱠᱟ ᱜᱮ ᱱᱩᱠᱩᱣᱟᱜ ᱦᱚᱸ ᱯᱚᱨ ᱯᱚᱨ ᱢᱤᱢᱤᱫᱴᱟᱝ ᱫᱷᱟᱯ ᱨᱮ ᱢᱤᱢᱤᱫᱴᱟᱝ ᱡᱚᱢᱟᱜ ᱢᱮᱱᱟᱜ ᱛᱟᱠᱚᱣᱟ᱾ ᱚᱱᱠᱟ ᱦᱤᱥᱟᱹᱵ ᱛᱮ ᱱᱩᱠᱩ ᱫᱚ ᱡᱚᱢᱟᱜ ᱮᱢᱟ ᱠᱚ ᱦᱩᱭᱩᱜᱼᱟ᱾ ᱛᱟᱦᱚᱞᱮ ᱠᱷᱟᱱ ᱫᱚ ᱱᱩᱠᱩᱣᱟᱜ ᱨᱳᱜᱽ ᱡᱟᱞᱟ ᱦᱚᱸ ᱠᱚᱢ ᱛᱟᱦᱮᱱ ᱛᱟᱠᱚᱣᱟ, ᱱᱩᱠᱩᱣᱟᱜ ᱢᱟᱱᱮ ᱤᱭᱟᱹ ᱦᱚᱸ ᱠᱚᱢ ᱛᱟᱠᱚ, ᱢᱟᱱᱮ ᱵᱟᱹᱰ ᱦᱚᱸ ᱵᱟᱠᱚ ᱵᱟᱹᱲᱛᱤᱜᱼᱟ, ᱳᱭᱮᱴ ᱵᱟᱹᱲᱛᱤᱜ ᱛᱟᱠᱚᱣᱟ, ᱱᱚᱜᱼᱚ ᱱᱚᱣᱟ ᱠᱚ ᱵᱮᱯᱟᱨ ᱢᱮᱱᱟᱜᱼᱟ᱾ ᱟᱨ ᱮᱸᱜᱟ ᱫᱚ ᱞᱮᱠᱴᱳᱡᱮᱱ ᱢᱮᱱᱛᱮ ᱢᱤᱫᱴᱟᱝ ᱡᱚᱢᱟᱜ ᱢᱮᱱᱟᱜᱼᱟ, ᱦᱚᱯᱚᱱ ᱞᱮᱱᱠᱷᱟᱱ ᱠᱚ ᱩᱱᱤ ᱫᱚ ᱚᱱᱟᱢ ᱡᱚᱢ ᱦᱚᱪᱚᱭᱮᱭᱟ, ᱛᱟᱦᱚᱞᱮ ᱠᱷᱟᱱ ᱫᱚ ᱩᱱᱤᱭᱟᱜ ᱫᱚ ᱛᱚᱣᱟ ᱵᱟᱲᱦᱟᱜ ᱛᱟᱭᱟ᱾ ᱟᱪᱪᱷᱟ᱾ ᱦᱚᱯᱚᱱ ᱴᱷᱤᱠ ᱴᱷᱟᱠ ᱠᱚ ᱱᱩᱱᱩ ᱫᱟᱲᱮᱭᱟᱜᱼᱟ᱾ ᱦᱳᱭ᱾ ᱦᱮᱸ, ᱩᱱᱠᱩ ᱛᱚᱣᱟ ᱴᱷᱤᱠ ᱴᱷᱟᱠ ᱠᱚ ᱧᱟᱢᱟ, ᱦᱚᱯᱚᱱ ᱴᱷᱤᱠ ᱴᱷᱟᱠ ᱠᱚ ᱛᱟᱦᱮᱱᱟ᱾ ᱴᱷᱤᱠ, ᱴᱷᱤᱠ᱾ ᱛᱚ ᱫᱤᱥᱚᱢ ᱦᱚᱲ ᱵᱚᱱ ᱧᱮᱞᱮᱜᱼᱟ, ᱡᱟᱦᱟᱸ ᱫᱚ ᱥᱩᱠᱨᱤᱭᱟᱜ ᱦᱚᱸ ᱵᱤᱵᱷᱤᱱᱱᱚ ᱨᱚᱠᱚᱢ ᱡᱚᱢᱟᱜ ᱢᱮᱱᱟᱜ ᱛᱟᱠᱚᱣᱟ᱾ ᱦᱚᱯᱚᱱ ᱨᱮ ᱢᱤᱫ ᱥᱚᱢᱚᱭ, ᱞᱟᱹᱴᱩ ᱥᱚᱢᱚᱭ ᱢᱟᱱᱮ ᱢᱤᱫ ᱨᱚᱠᱚᱢ, ᱟᱨ ᱡᱚᱛᱚ ᱠᱷᱚᱱᱟᱜ ᱥᱮᱬᱟ ᱠᱟᱛᱮᱫ ᱢᱤᱫ ᱨᱚᱠᱚᱢ᱾ ᱛᱚ ᱜᱚᱢᱠᱮ, ᱱᱚᱣᱟ ᱠᱚᱢᱟᱧ ᱵᱟᱲᱟᱭ ᱠᱮᱜᱼᱟ, ᱟᱨ ᱟᱢᱟᱜ ᱡᱟᱦᱟᱸ ᱦᱤᱥᱟᱹᱵ ᱥᱮ ᱡᱟᱦᱟᱸ ᱠᱮᱞᱠᱩᱞᱮᱥᱚᱱ ᱞᱤᱧ ᱧᱮᱞ ᱠᱮᱫ ᱛᱟᱵᱮᱱᱟ, ᱱᱚᱣᱟ ᱨᱮᱦᱚᱸ ᱟᱹᱰᱤ ᱜᱟᱱ ᱴᱟᱠᱟ ᱨᱮᱱᱟᱜ ᱮᱢᱟᱣᱩᱱᱴ ᱢᱮᱱᱟᱜᱼᱟ᱾ ᱛᱚ ᱥᱟᱹᱨᱤᱜᱮ ᱤᱧ ᱡᱟᱦᱟᱸ ᱠᱟᱛᱷᱟ ᱢᱮᱢᱮᱱ ᱥᱟᱱᱟᱧ ᱠᱟᱱᱟ, ᱵᱷᱟᱛᱚᱭ ᱠᱮᱱᱫᱨᱚ ᱡᱟᱦᱟᱸ ᱥᱟᱶᱛᱟ ᱮᱵᱷᱮᱱᱮ ᱠᱟᱵᱷᱟᱨ ᱞᱮᱜᱼᱟ, ᱡᱟᱦᱟᱸ ᱠᱟᱛᱷᱟ ᱡᱤᱛᱮᱱ ᱜᱚᱢᱠᱮᱭᱟᱜ ᱠᱟᱛᱷᱟ ᱠᱟᱱᱟ, ᱡᱮ ᱡᱩᱫᱤ ᱵᱟᱢ ᱧᱟᱢᱟ ᱪᱟᱹᱠᱨᱤ, ᱟᱹᱥᱩᱞ ᱠᱚᱢ ᱥᱩᱠᱨᱤ, ᱛᱟᱦᱚᱞᱮ ᱥᱟᱹᱨᱤᱜᱮ ᱠᱤ ᱱᱚᱣᱟ ᱡᱟᱦᱟᱸ ᱡᱟᱭᱜᱟ ᱠᱟᱱᱟ, ᱥᱟᱹᱨᱤᱜᱮ ᱯᱷᱤᱱᱟᱱᱥᱤᱭᱟᱞ ᱠᱚᱱᱰᱤᱥᱚᱱ ᱥᱮ ᱟᱭᱟᱜ ᱡᱟᱦᱟᱸ ᱡᱤᱱᱫᱮᱜᱤ ᱢᱤᱫᱴᱮᱱ ᱦᱚᱲ ᱡᱩᱫᱤ ᱥᱩᱠᱨᱤ ᱟᱹᱥᱩᱞ ᱠᱟᱛᱮᱫ ᱥᱟᱹᱨᱤᱜᱮ ᱵᱚᱫᱚᱞ ᱫᱟᱲᱮᱭᱟᱜᱼᱟ, ᱜᱟᱹᱲᱤ ᱵᱟᱹᱲᱤ ᱵᱤᱞᱰᱤᱝ ᱚᱲᱟᱜ ᱫᱩᱣᱟᱹᱨ ᱥᱮ ᱪᱟᱹᱠᱨᱤ ᱦᱚᱲ ᱞᱮᱠᱟᱭ ᱵᱮᱱᱟᱣ ᱫᱟᱲᱮᱭᱟᱜᱼᱟ ᱱᱚᱣᱟ ᱥᱩᱠᱨᱤ ᱪᱟᱥ ᱠᱟᱛᱮᱫ? ᱚᱵᱚᱥᱥᱳᱭ ᱵᱮᱱᱟᱣ ᱜᱟᱱᱚᱜᱼᱟ, ᱛᱚᱵᱮ ᱫᱷᱳᱨᱡᱚ ᱫᱚᱦᱚ ᱦᱩᱭᱩᱜᱼᱟ᱾ ᱱᱚᱣᱟ ᱫᱚ ᱵᱮᱵᱽᱥᱟ ᱠᱟᱱᱟ ᱛᱚ, ᱡᱮ ᱠᱳᱱᱳ ᱵᱮᱵᱽᱥᱟ ᱨᱮᱜᱮ ᱛᱮᱦᱮᱧ ᱡᱩᱫᱤ ᱟᱢ ᱢᱤᱫᱴᱮᱱ ᱪᱟ ᱫᱚᱠᱟᱱ ᱜᱮᱢ ᱠᱷᱩᱞᱟᱹᱣᱟ, ᱯᱨᱚᱛᱷᱚᱢ ᱡᱩᱫᱤᱢ ᱠᱷᱩᱞᱟᱹᱣᱟ, ᱛᱟᱦᱚᱞᱮ ᱟᱢ ᱫᱚ 1 ᱞᱤᱴᱟᱨ ᱥᱮ ᱦᱟᱯᱷ ᱞᱤᱴᱟᱨ ᱛᱚᱣᱟ ᱨᱮᱱᱟᱜ ᱪᱟ ᱜᱮ ᱵᱟᱢ ᱟᱹᱠᱷᱨᱤᱧ ᱫᱟᱲᱮᱭᱟᱜᱼᱟ, ᱵᱟᱢ ᱟᱹᱠᱷᱨᱤᱧ ᱪᱟᱵᱟ ᱫᱟᱲᱮᱭᱟᱜᱼᱟ᱾ ᱚᱱᱟ ᱫᱚ ᱟᱥᱛᱮ ᱟᱥᱛᱮ ᱫᱤᱱ ᱫᱤᱱ ᱛᱮ ᱡᱚᱠᱷᱚᱱ ᱜᱮᱢ ᱟᱢ ᱫᱚᱢ ᱟᱹᱠᱷᱨᱤᱧ ᱤᱫᱤᱭᱟ, ᱩᱱ ᱫᱚ ᱦᱚᱲ ᱦᱚᱸᱠᱚ ᱦᱤᱡᱩᱜᱼᱟ, ᱦᱚᱲ ᱠᱚ ᱵᱩᱡᱷᱟᱹᱣᱟ᱾ ᱡᱚᱠᱷᱚᱱ ᱠᱚ ᱵᱩᱡᱷᱟᱹᱣᱟ, ᱩᱱ ᱫᱚ ᱟᱢ ᱴᱷᱮᱱ ᱠᱟᱥᱴᱚᱢᱟᱨ ᱠᱚ ᱵᱟᱲᱦᱟᱜ ᱛᱟᱢᱟ᱾ ᱱᱚᱝᱠᱟ ᱜᱮ ᱱᱚᱣᱟ ᱨᱮᱦᱚᱸ ᱟᱥᱛᱮ ᱟᱥᱛᱮ ᱠᱟᱥᱴᱚᱢᱟᱨ ᱠᱚᱦᱚᱸ ᱠᱚ ᱵᱟᱲᱦᱟᱜᱼᱟ, ᱟᱨ ᱱᱚᱛᱮ ᱦᱚᱯᱚᱱ ᱦᱚᱸᱠᱚ ᱴᱷᱤᱠ ᱴᱷᱟᱠ ᱠᱚ ᱦᱚᱯᱚᱱ ᱤᱫᱤᱜᱼᱟ᱾ ᱦᱮᱸ, ᱮᱵᱟᱨᱮ ᱡᱟᱦᱟᱸ ᱚᱵᱷᱤᱜᱽᱜᱚᱛᱟ ᱵᱟᱝ ᱛᱟᱦᱮᱱ ᱛᱟᱢᱟ, ᱢᱟᱱᱮ ᱥᱩᱠᱨᱤ ᱟᱹᱥᱩᱞ ᱨᱮᱱᱟᱜ, ᱚᱱᱟ ᱦᱚᱸ ᱟᱢ ᱫᱚ ᱱᱚᱰᱮ ᱠᱷᱚᱱ ᱜᱮ, ᱱᱩᱠᱩ ᱴᱷᱮᱱ ᱠᱷᱚᱱ ᱜᱮ ᱟᱨᱦᱚᱸᱢ ᱥᱮᱬᱟ ᱫᱟᱲᱮᱭᱟᱜᱼᱟ᱾ ᱟᱪᱪᱷᱟ᱾ ᱟᱨ ᱢᱤᱫᱴᱟᱝ ᱠᱟᱛᱷᱟᱧ ᱞᱟᱹᱭᱟ, ᱢᱟᱱᱮ ᱫᱤᱥᱚᱢ ᱦᱚᱲ ᱠᱚ ᱞᱟᱹᱜᱤᱫ, ᱡᱟᱦᱟᱸᱭ ᱦᱚᱭᱛᱳ ᱯᱷᱤᱰ ᱵᱟᱵᱚᱱ ᱧᱟᱢᱟ ᱥᱮ ᱵᱟᱵᱚᱱ ᱡᱚᱢ ᱦᱚᱪᱚ ᱫᱟᱲᱮᱭᱟᱠᱚᱣᱟ, ᱥᱩᱠᱨᱤ ᱫᱚ ᱡᱷᱚᱛᱚᱣᱟᱜ ᱜᱮᱠᱚ ᱡᱚᱢᱟ᱾ ᱪᱮᱫ ᱮᱢ ᱮᱢᱟᱭᱟ ᱚᱱᱟ ᱜᱮ ᱡᱚᱢᱟᱭ᱾ ᱩᱱᱤ ᱫᱚ ᱫᱟᱜ ᱢᱟᱹᱰᱤ ᱫᱟᱠᱟ, ᱚᱲᱟᱜ ᱨᱮᱱᱟᱜ ᱡᱟᱦᱟᱸ ᱮᱱᱛᱮᱫ ᱢᱟᱱᱮ ᱵᱟᱹᱲᱛᱤᱜ ᱠᱟᱱ ᱛᱟᱵᱚᱱᱟ, ᱚᱱᱟ ᱜᱮᱵᱚᱱ ᱮᱢᱟ ᱠᱚ ᱠᱷᱟᱱ ᱚᱱᱟ ᱠᱷᱚᱱ ᱜᱮᱠᱚ ᱡᱚᱢ ᱠᱟᱛᱮᱫ ᱠᱚ ᱦᱟᱨᱟ ᱫᱟᱲᱮᱭᱟᱜᱼᱟ᱾ ᱢᱮᱱᱠᱷᱟᱱ ᱚᱱᱮ ᱡᱮ ᱢᱤᱫᱴᱟᱝ ᱯᱷᱤᱰ ᱡᱚᱢ ᱨᱮᱱᱟᱜ ᱡᱟᱦᱟᱸ ᱜᱩᱱ, ᱚᱱᱟ ᱜᱩᱱ ᱫᱚ ᱦᱚᱭᱛᱳ ᱵᱟᱠᱚ ᱧᱟᱢᱟ᱾ ᱱᱚᱰᱮ ᱡᱩᱫᱤ ᱯᱷᱤᱰ ᱡᱚᱢ ᱠᱟᱛᱮᱫ 6 ᱢᱟᱥ ᱨᱮ ᱥᱮ 7 ᱢᱟᱥ ᱨᱮ 1 ᱠᱩᱭᱤᱱᱴᱮᱞ ᱜᱟᱱᱮ ᱛᱤᱸᱜᱩᱱ ᱠᱟᱱᱟ ᱳᱭᱮᱴ, ᱚᱸᱰᱮ ᱫᱚ ᱦᱚᱭᱛᱳ 60 ᱠᱮᱡᱤ ᱫᱚᱭ ᱛᱤᱸᱜᱩᱱ ᱜᱮᱭᱟ ᱡᱮ ᱠᱳᱱᱳ ᱥᱩᱠᱨᱤ᱾ ᱢᱟᱱᱮ ᱱᱚᱣᱟ ᱱᱚᱨᱢᱮᱞ ᱡᱟᱦᱟᱸ ᱫᱟᱜ ᱫᱟᱠᱟ ᱮᱢ ᱠᱟᱛᱮᱫ ᱡᱟᱦᱟᱸ ᱵᱚᱱ ᱮᱢᱟ ᱠᱚ ᱠᱟᱱᱟ ᱮᱱᱛᱮᱫ᱾ ᱟᱪᱪᱷᱟ, ᱢᱟᱱᱮ ᱟᱵᱮᱱᱟᱜ ᱠᱟᱛᱷᱟ ᱨᱮ ᱵᱟᱲᱟᱭᱮᱱᱟ ᱡᱮ ᱚᱡᱷᱟ ᱜᱩᱨᱩ ᱞᱮᱠᱟ ᱡᱟᱦᱟᱸ ᱛᱤᱱᱟᱹᱜ ᱵᱚᱱ ᱧᱮᱞ ᱟᱠᱟᱫ ᱠᱚᱣᱟ ᱢᱚᱱᱛᱨᱚ ᱢᱮᱱᱟᱜ ᱛᱟᱠᱚᱣᱟ, ᱡᱷᱟᱲ ᱯᱷᱩᱸᱠ ᱟᱠᱚ, ᱛᱚ ᱱᱚᱣᱟ ᱨᱮᱱᱟᱜ ᱦᱚᱸ ᱡᱷᱟᱲ ᱯᱷᱩᱸᱠ ᱫᱚ ᱥᱮᱬᱟ ᱞᱟᱜᱟᱜᱼᱟ᱾ ᱦᱮᱸ, ᱡᱷᱟᱲ ᱯᱷᱩᱸᱠ ᱫᱚ ᱥᱮᱬᱟ ᱞᱟᱜᱟᱜᱼᱟ᱾ ᱱᱚᱰᱮ ᱫᱚ ᱯᱨᱚᱛᱷᱚᱢ ᱜᱮ ᱟᱢ ᱫᱚ ᱵᱨᱤᱰ ᱪᱚᱭᱮᱥ ᱦᱩᱭᱟᱢ ᱛᱟᱢᱟ, ᱪᱮᱫ ᱞᱮᱠᱟᱱ ᱵᱨᱤᱰ ᱮᱢ ᱫᱚᱦᱚ ᱠᱚᱣᱟ᱾ ᱦᱮᱸ, ᱛᱟᱨᱯᱚᱨᱮ ᱯᱷᱤᱰ ᱧᱮᱞ ᱦᱩᱭᱩᱜ ᱛᱟᱢᱟ᱾ ᱚᱱᱟ ᱥᱟᱶᱛᱮ ᱢᱮᱱᱮᱡᱽᱢᱮᱱᱴ᱾ ᱴᱷᱤᱠ᱾ ᱱᱚᱜᱼᱚ ᱱᱚᱣᱟ ᱠᱚ ᱯᱮᱭᱟ ᱡᱤᱱᱤᱥ ᱡᱩᱫᱤ ᱴᱷᱤᱠ ᱴᱷᱟᱠᱮᱢ ᱫᱚᱦᱚᱭᱟ, ᱛᱟᱦᱚᱞᱮ ᱠᱷᱟᱱ ᱫᱚ ᱟᱢ ᱫᱚ ᱥᱩᱠᱨᱤ ᱫᱚᱢ ᱪᱟᱥ ᱫᱟᱲᱮᱭᱟᱠᱚᱣᱟ᱾ ᱴᱷᱤᱠ, ᱴᱷᱤᱠ, ᱴᱷᱤᱠ᱾ ᱦᱮᱸ᱾ ᱛᱚ ᱫᱤᱥᱚᱢ ᱦᱚᱲ ᱠᱚ, ᱧᱮᱞᱮᱫᱼᱟ ᱵᱚᱱ ᱥᱟᱱᱟᱢᱟᱜ ᱡᱤᱱᱤᱥ ᱨᱮᱱᱟᱜ ᱜᱮ ᱢᱟᱱᱛᱟᱨ ᱢᱮᱱᱟᱜᱼᱟ᱾ ᱚᱡᱷᱟ ᱠᱚᱣᱟᱜ ᱢᱤᱫ ᱨᱚᱠᱚᱢ ᱢᱟᱱᱛᱟᱨ, ᱵᱤᱡᱽᱱᱮᱥᱢᱮᱱ ᱠᱚᱣᱟᱜ ᱢᱤᱫ ᱨᱚᱠᱚᱢ ᱢᱟᱱᱛᱟᱨ, ᱟᱨ ᱵᱟᱹᱲᱤᱡ ᱦᱚᱲ ᱠᱚᱣᱟᱜ ᱢᱤᱫ ᱨᱚᱠᱚᱢ ᱢᱟᱱᱛᱟᱨ᱾ ᱢᱮᱱᱠᱷᱟᱱ ᱤᱧ ᱫᱚ ᱢᱮᱢᱮᱱ ᱥᱟᱱᱟᱧ ᱠᱟᱱᱟ, ᱥᱩᱠᱨᱤ ᱪᱟᱥ ᱨᱮᱱᱟᱜ ᱢᱟᱱᱛᱟᱨ ᱥᱮᱬᱟᱭ ᱢᱮ᱾ ᱟᱨ ᱱᱚᱣᱟ ᱡᱷᱟᱲ ᱯᱷᱩᱸᱠᱮᱢ ᱥᱮᱬᱟ ᱞᱮᱠᱷᱟᱡ ᱜᱮ ᱚᱠᱚᱭᱴᱟᱜ ᱥᱩᱠᱨᱤ ᱡᱮ ᱵᱟᱭ ᱥᱩᱢᱩᱨᱚᱜᱼᱟ ᱨᱩᱢ ᱠᱟᱛᱮᱫ, ᱱᱚᱝᱠᱟᱱᱟᱜ ᱠᱟᱛᱷᱟ ᱵᱟᱝ ᱠᱟᱱᱟ᱾ ᱟᱨ ᱟᱢ ᱩᱱᱤ ᱥᱩᱠᱨᱤ ᱟᱢᱮᱢ ᱟᱹᱥᱩᱞᱮ ᱠᱟᱱᱟ ᱥᱮ, ᱢᱤᱫᱴᱮᱱᱮᱢ ᱟᱹᱥᱩᱞᱮᱭᱟ, ᱠᱤᱱᱛᱩ ᱩᱱᱠᱩ ᱥᱩᱠᱨᱤ ᱜᱮ ᱟᱢ ᱠᱚ ᱟᱹᱥᱩᱞ ᱢᱮᱭᱟ᱾ ᱩᱱᱤ ᱥᱩᱠᱨᱤ ᱜᱮ ᱡᱚᱠᱷᱚᱱᱮᱢ ᱟᱹᱠᱷᱨᱤᱧᱮᱭᱟ, ᱩᱱᱤ ᱜᱮ ᱞᱟᱹᱭ ᱟᱢᱟ, "ᱱᱤᱛᱚᱜ ᱫᱚ ᱵᱤᱞᱰᱤᱝ ᱢᱮ, ᱯᱚᱭᱥᱟ ᱦᱩᱭ ᱡᱟᱣᱨᱟᱭᱮᱱ ᱫᱚ, ᱱᱤᱛᱚᱜ ᱫᱚ ᱜᱟᱹᱰᱤ ᱢᱮ, ᱱᱤᱛᱚᱜ ᱫᱚ ᱵᱮᱝᱠ ᱵᱮᱞᱮᱱᱥ ᱫᱚᱦᱚ ᱡᱟᱣᱨᱟᱭ ᱢᱮ", ᱥᱩᱠᱨᱤ ᱜᱮ ᱟᱢ ᱠᱚ ᱟᱹᱥᱩᱞ ᱢᱮᱭᱟ᱾ ᱟᱫᱚ ᱚᱱᱟ ᱠᱟᱨᱚᱱ ᱛᱮ ᱡᱷᱟᱲ ᱯᱷᱩᱸᱠ ᱥᱮᱬᱟ ᱞᱟᱜᱟᱣ ᱢᱮᱭᱟ, ᱱᱚᱣᱟ ᱢᱟᱱᱛᱟᱨ ᱥᱮᱬᱟ ᱞᱟᱜᱟᱣ ᱢᱮᱭᱟ ᱥᱩᱠᱨᱤ ᱪᱟᱥ ᱨᱮᱱᱟᱜ᱾ ᱛᱚ ᱜᱚᱢᱠᱮ, ᱤᱧ ᱡᱟᱦᱟᱸ ᱢᱮᱢᱮᱱ ᱥᱟᱱᱟᱧ ᱠᱟᱱᱟ, ᱡᱟᱦᱟᱸ ᱞᱮᱠᱟ ᱧᱮᱞ ᱟᱠᱟᱫ ᱵᱚᱱ ᱟᱵᱚ ᱢᱟᱹᱱᱢᱤ ᱠᱚᱣᱟᱜ ᱦᱚᱸ ᱥᱮ ᱡᱮᱠᱳᱱᱳ ᱡᱤᱵᱽᱼᱡᱤᱭᱟᱹᱞᱤ ᱜᱮ ᱨᱩᱣᱟᱹ ᱦᱟᱹᱥᱩ ᱢᱮᱱᱟᱜ ᱛᱟᱠᱚᱣᱟ, ᱨᱳᱜᱽ ᱟᱡᱟᱨ ᱧᱟᱢ ᱠᱚᱜᱮᱭᱟ᱾ ᱢᱮᱱᱠᱷᱟᱱ ᱱᱚᱰᱮᱱ ᱡᱟᱦᱟᱸᱭ ᱥᱩᱠᱨᱤ ᱢᱮᱱᱟᱜ ᱠᱚ ᱛᱟᱵᱮᱱᱟ, ᱦᱚᱯᱚᱱ ᱠᱷᱚᱱ ᱮᱦᱚᱵ ᱠᱟᱛᱮ ᱡᱟᱦᱟᱸ ᱛᱤᱱᱟᱹᱜ ᱞᱟᱹᱴᱩ ᱞᱟᱹᱴᱩ ᱥᱮᱬᱟ ᱥᱮᱬᱟ ᱵᱳᱨ ᱦᱩᱭᱩᱜ, ᱮᱸᱜᱟ ᱦᱩᱭᱩᱜ, ᱢᱮᱱᱠᱷᱟᱱ ᱱᱩᱠᱩ ᱠᱚ ᱴᱨᱤᱴᱢᱮᱱᱴ ᱫᱚ ᱰᱟᱠᱛᱟᱨ ᱵᱮᱱ ᱦᱚᱦᱚ ᱟᱠᱚᱣᱟ ᱥᱮ ᱪᱮᱫ ᱞᱮᱠᱟ ᱠᱟᱛᱮ ᱵᱮᱱ ᱴᱨᱤᱴᱢᱮᱱᱴ ᱠᱚᱣᱟ? ᱱᱚᱣᱟ ᱠᱟᱹᱴᱤᱡ ᱵᱟᱲᱟᱭ ᱨᱮᱱᱟᱜ ᱢᱮᱱᱟᱜᱼᱟ᱾ ᱵᱟᱠᱷᱟᱱ ᱦᱚᱲ ᱦᱚᱸᱠᱚ ᱢᱮᱱᱟ, "ᱟᱹᱥᱩᱞ ᱠᱟᱫᱮᱭᱟᱹᱧ, ᱟᱫᱚ ᱪᱮᱫ ᱨᱟᱱᱮᱢ ᱠᱤᱨᱤᱧᱟ, ᱚᱠᱟᱨᱮᱢ ᱪᱤᱠᱟᱹᱭᱟ?" ᱱᱚᱣᱟ ᱠᱚ ᱟᱹᱰᱤ ᱢᱟᱨᱟᱝ ᱢᱤᱫᱴᱮᱱ ᱥᱚᱢᱚᱥᱥᱟ ᱨᱮᱱᱟᱜ ᱠᱟᱛᱷᱟ ᱠᱟᱱ ᱜᱮᱭᱟ᱾ ᱨᱮᱸᱜᱮᱡ ᱱᱟᱪᱟᱨ ᱦᱚᱲ ᱟᱵᱚ ᱵᱚᱱ ᱪᱟᱥ ᱟᱠᱟᱫ ᱠᱚᱣᱟ, ᱟᱹᱰᱤ ᱜᱟᱱ ᱦᱚᱲ ᱥᱩᱠᱨᱤ ᱪᱟᱥ ᱜᱮ ᱵᱟᱝ ᱥᱟᱱᱟ ᱠᱚᱣᱟ, ᱥᱩᱠᱨᱤ ᱪᱟᱥ ᱜᱮᱠᱚ ᱵᱟᱹᱜᱤᱭᱟ᱾ ᱰᱷᱮᱨᱮ ᱰᱷᱮᱯᱮ ᱥᱩᱠᱨᱤ ᱟᱹᱰᱤ ᱜᱟᱱ ᱠᱚ ᱜᱩᱡᱩᱜ ᱛᱟᱠᱚᱣᱟ, ᱡᱟᱝ ᱜᱮ ᱴᱷᱟᱴᱨᱟ ᱜᱮ ᱛᱟᱦᱮᱱᱟ, ᱢᱤᱫ ᱵᱚᱪᱷᱚᱨ ᱮ ᱫᱚᱦᱚ ᱠᱟᱭ ᱨᱮᱦᱚᱸ 12 ᱠᱮᱡᱤ ᱠᱷᱚᱱ ᱵᱟᱭ ᱦᱟᱨᱟᱜᱼᱟ᱾ ᱟᱫᱚ ᱦᱚᱸᱜᱼᱚ ᱱᱟ ᱡᱟᱦᱟᱸ ᱨᱟᱱ ᱢᱩᱨᱜᱟᱹᱱ ᱠᱚ ᱠᱟᱱᱟ, ᱱᱚᱣᱟ ᱠᱚᱫᱚ ᱪᱤᱠᱟᱹ ᱛᱮᱵᱮᱱ ᱢᱮᱱᱮᱡᱽ ᱵᱮᱱᱟ ᱱᱚᱰᱮ? ᱱᱚᱣᱟ ᱫᱚ ᱴᱨᱮᱱᱤᱝ ᱥᱮᱱᱴᱟᱨ ᱢᱮᱱᱟᱜᱼᱟ ᱵᱤᱵᱷᱤᱱᱱᱚ ᱡᱟᱭᱜᱟ ᱨᱮ᱾ ᱟᱞᱮ ᱯᱟᱦᱴᱟ All West Bengal Adivasi Pig Farm Association ᱯᱟᱦᱴᱟ ᱠᱷᱚᱱ ᱟᱯᱟᱥᱩᱞ ᱟᱥᱲᱟ ᱢᱮᱱᱛᱮ ᱢᱤᱫᱴᱟᱝ ᱟᱥᱲᱟ ᱠᱷᱩᱞᱟᱹᱣ ᱦᱩᱭ ᱟᱠᱟᱱᱟ᱾ ᱚᱱᱟ ᱫᱚ ᱥᱟᱞᱵᱚᱱᱤ ᱨᱮ, ᱢᱮᱫᱽᱱᱤᱯᱩᱨ ᱰᱤᱥᱴᱨᱤᱠᱴ᱾ ᱚᱸᱰᱮ ᱴᱨᱮᱱᱤᱝ ᱥᱮᱥᱚᱱ ᱢᱮᱱᱟᱜᱼᱟ᱾ ᱚᱱᱟ ᱫᱚ ᱦᱟᱸᱜ ᱯᱚᱨᱮ ᱛᱮᱞᱮ ᱞᱟᱹᱭ ᱟᱸᱡᱚᱢ ᱟᱯᱮᱭᱟ, ᱚᱠᱟ ᱦᱤᱞᱳᱜ ᱰᱮᱴ ᱞᱮ ᱮᱢᱟ ᱯᱮᱭᱟ᱾ ᱛᱚᱵᱮ ᱢᱤᱫᱴᱟᱝ ᱡᱤᱱᱤᱥ, ᱥᱩᱠᱨᱤ ᱟᱹᱥᱩᱞ ᱞᱟᱹᱜᱤᱫ ᱛᱮ ᱡᱚᱠᱷᱚᱱ ᱜᱮ ᱯᱨᱚᱛᱷᱚᱢᱮᱢ ᱮᱦᱚᱵᱟ, ᱠᱤᱪᱷᱩ ᱫᱚ ᱥᱮᱬᱟ ᱦᱩᱭᱩᱜ ᱛᱟᱢᱟ᱾ ᱪᱮᱫ ᱞᱮᱠᱟᱨᱮᱢ ᱨᱟᱱ ᱠᱚᱣᱟ, ᱪᱮᱫ ᱪᱮᱫ ᱨᱳᱜᱽ ᱦᱩᱭ ᱫᱟᱲᱮᱭᱟᱜ ᱛᱟᱠᱚᱣᱟ, ᱦᱮᱸ, ᱱᱩᱠᱩᱣᱟᱜ ᱢᱮᱱᱞᱤ ᱪᱮᱫ ᱨᱳᱜᱽ ᱛᱟᱦᱮᱱ ᱛᱟᱠᱚᱣᱟ, ᱚᱱᱮ ᱚᱱᱟ ᱠᱚ ᱡᱤᱱᱤᱥᱮᱢ ᱴᱨᱤᱴᱢᱮᱱᱴ ᱞᱮᱠᱚ ᱠᱷᱟᱱ ᱜᱮ ᱟᱫᱚ ᱥᱩᱠᱨᱤ ᱫᱚ ᱠᱷᱩᱵ ᱮᱠᱴᱟ ᱫᱚ ᱵᱟᱠᱚ ᱠᱷᱟᱨᱟᱯᱚᱜᱼᱟ᱾ ᱦᱳᱭ, ᱟᱹᱞᱤᱧᱟᱜ ᱢᱮᱱ ᱫᱚ ᱱᱚᱣᱟ ᱴᱨᱤᱴᱢᱮᱱᱴ ᱫᱚ ᱚᱠᱚᱭᱮ ᱮᱢᱟ ᱠᱚ ᱠᱟᱱᱟ, ᱰᱟᱠᱛᱟᱨ ᱥᱮ ᱟᱵᱮᱱ ᱜᱮ? ᱱᱚᱰᱮ ᱫᱚ ᱡᱮᱦᱮᱛᱩ ᱱᱤᱡᱮᱛᱮ ᱥᱮᱬᱟ ᱦᱩᱭ ᱠᱟᱱᱟ, ᱨᱟᱱ ᱠᱚ, ᱤᱧᱡᱮᱠᱥᱮᱱ ᱠᱚ ᱥᱮ ᱡᱚᱢᱟᱜ ᱡᱮᱴᱩᱠᱩ ᱢᱮᱱᱟᱜᱼᱟ, ᱡᱷᱚᱛᱚ ᱱᱤᱡᱮ ᱛᱮᱜᱮ ᱠᱚᱨᱟᱣ ᱦᱩᱭᱩᱜ ᱠᱟᱱᱟ᱾ ᱱᱚᱰᱮ ᱫᱚ ᱰᱟᱠᱛᱟᱨ ᱫᱚ ᱵᱟᱞᱮ ᱦᱚᱦᱚ ᱟᱠᱚᱣᱟ᱾ ᱢᱟᱱᱮ ᱟᱵᱮᱱ ᱜᱮ ᱥᱟᱱᱟᱢ ᱠᱤᱪᱷᱩ ᱴᱨᱤᱴᱢᱮᱱᱴ A to Z ᱡᱟᱦᱟᱸ ᱛᱤᱱᱟᱹᱜ ᱡᱚᱛᱚ ᱠᱤᱪᱷᱩ? ᱦᱮᱸ, ᱟᱹᱞᱤᱧ ᱜᱮ ᱡᱟᱦᱟᱱᱟᱜ ᱥᱟᱱᱟᱢ ᱠᱤᱪᱷᱩ ᱡᱷᱚᱛᱚᱣᱟᱜ ᱞᱤᱧ ᱠᱚᱨᱟᱣ ᱮᱫᱟ᱾ ᱴᱷᱤᱠ᱾ ᱡᱟᱦᱟᱸ ᱢᱟᱱᱛᱟᱨ ᱠᱟᱱᱟ, ᱥᱩᱠᱨᱤ ᱪᱟᱥ ᱞᱟᱹᱜᱤᱫ ᱦᱚᱸ ᱴᱨᱮᱱᱤᱝᱚᱜ ᱫᱚᱨᱠᱟᱨ᱾ ᱟᱫᱚ ᱚᱱᱟᱜᱮ ᱜᱚᱢᱠᱮᱭ ᱞᱟᱹᱭᱮᱜᱼᱟ, ᱴᱨᱮᱱᱤᱝ ᱥᱮᱱᱴᱟᱨ ᱦᱚᱸ ᱢᱮᱱᱟᱜ ᱛᱟᱠᱚ ᱜᱮᱭᱟ, ᱟᱵᱚ ᱱᱚᱰᱮ ᱵᱚᱱ ᱡᱳᱜᱟᱡᱳᱜᱽ ᱫᱟᱲᱮᱭᱟᱜᱼᱟ᱾ ᱟᱨ ᱜᱚᱢᱠᱮ ᱱᱤᱡᱮᱛᱮ ᱟᱡ ᱮ ᱨᱟᱱ ᱠᱚᱣᱟ, ᱡᱟᱦᱟᱸ ᱛᱤᱱᱟᱹᱜ ᱱᱚᱣᱟ ᱠᱚ ᱢᱮᱱᱟᱜᱼᱟ, ᱰᱟᱴᱟ ᱦᱚᱭᱚ ᱦᱩᱭᱩᱜ, ᱪᱩᱯᱤ ᱜᱮᱫ ᱦᱩᱭᱩᱜ, ᱥᱮ ᱠᱷᱟᱹᱥᱤ ᱠᱚᱨᱚᱱ ᱦᱩᱭᱩᱜ, ᱡᱟᱦᱟᱸ ᱛᱤᱱᱟᱹᱜ ᱡᱟᱵᱚᱛᱤᱭᱚ ᱡᱟᱦᱟᱸ ᱛᱤᱱᱟᱹᱜ ᱠᱟᱹᱢᱤ ᱢᱮᱱᱟᱜᱼᱟ ᱥᱩᱠᱨᱤᱭᱟᱜ, ᱡᱚᱛᱚ ᱠᱤᱪᱷᱩ ᱜᱚᱢᱠᱮ ᱟᱡ ᱱᱤᱡᱮᱭ ᱠᱚᱨᱟᱣᱟ᱾ ᱟᱫᱚ ᱥᱟᱹᱨᱤ ᱠᱟᱛᱷᱟ ᱠᱟᱱᱟ, ᱢᱟᱱᱮ ᱟᱢ ᱜᱮ ᱡᱩᱫᱤ ᱰᱟᱠᱛᱟᱨᱮᱢ ᱛᱟᱦᱮᱱᱟ, ᱛᱟᱦᱚᱞᱮ ᱠᱷᱟᱱ ᱢᱟ ᱴᱮᱱᱥᱮᱱ ᱨᱮᱱᱟᱜ ᱪᱮᱫ ᱦᱚᱸ ᱵᱟᱹᱱᱩᱜᱼᱟ᱾ ᱟᱢ ᱜᱮ ᱟᱨᱟᱢ ᱥᱮ ᱠᱚᱱᱯᱷᱤᱰᱮᱱᱥ ᱟᱛᱮ ᱥᱩᱠᱨᱤᱢ ᱪᱟᱥ ᱫᱟᱲᱮᱭᱟᱠᱚᱣᱟ᱾ ᱢᱤᱫ ᱠᱟᱛᱷᱟ ᱨᱮ ᱱᱚᱣᱟ ᱜᱮ ᱵᱟᱲᱟᱭᱚᱜ ᱠᱟᱱᱟ, ᱜᱚᱢᱠᱮᱭᱟᱜ ᱡᱟᱦᱟᱸ ᱠᱟᱛᱷᱟ ᱨᱮ, ᱜᱩᱨᱩ ᱜᱚᱢᱠᱮ ᱦᱚᱸᱭ ᱞᱟᱹᱭ ᱟᱠᱟᱫᱼᱟ, ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞ ᱢᱮ᱾ ᱟᱫᱚ ᱚᱱᱠᱟ ᱜᱮ ᱟᱭᱟᱜ ᱥᱩᱠᱨᱤ ᱯᱷᱟᱨᱢ ᱡᱟᱦᱟᱸ ᱠᱟᱱ ᱛᱟᱭᱟ, ᱟᱡ ᱜᱮᱭ ᱧᱮᱞᱟ, ᱟᱡ ᱜᱮᱭ ᱡᱚᱛᱚ ᱠᱤᱪᱷᱩᱭᱟ᱾ ᱟᱨ ᱛᱚᱵᱮ ᱟᱹᱱᱤᱡ ᱜᱮ ᱱᱤᱛᱚᱜ ᱱᱚᱣᱟ ᱡᱟᱭᱜᱟ ᱨᱮ ᱥᱚᱫᱚᱨ ᱠᱟᱛᱮ ᱫᱤᱥᱚᱢ ᱦᱚᱲ ᱴᱷᱮᱱ ᱱᱚᱝᱠᱟᱱ ᱠᱟᱛᱷᱟᱭ ᱞᱟᱹᱭ ᱫᱟᱲᱮᱭᱟᱜ ᱠᱟᱱᱟ ᱟᱨ ᱟᱵᱚ ᱠᱚ ᱢᱳᱴᱤᱵᱷᱮᱴ ᱮ ᱮᱢ ᱫᱟᱲᱮᱭᱟᱵᱚᱱ ᱠᱟᱱᱟ᱾ ᱟᱫᱚ ᱢᱤᱫ ᱠᱟᱛᱷᱟ ᱨᱮ ᱥᱟᱶᱛᱟ ᱮᱵᱷᱮᱱ ᱱᱚᱣᱟ ᱢᱮᱱᱛᱮ ᱵᱟᱫᱽᱫᱷᱚᱜᱼᱟ, ᱥᱮ ᱱᱚᱣᱟ ᱜᱮ ᱠᱟᱱᱟ ᱠᱟᱛᱷᱟ, ᱜᱚᱢᱠᱮ ᱡᱟᱦᱟᱸ ᱞᱮᱠᱟᱭ ᱠᱟᱹᱢᱤ ᱠᱟᱱᱟ ᱟᱡ ᱱᱤᱡᱮᱛᱮ, ᱚᱱᱟ ᱞᱮᱠᱟᱛᱮ ᱱᱚᱣᱟ ᱜᱮᱵᱚᱱ ᱢᱮᱱ ᱫᱟᱲᱮᱭᱟᱜᱼᱟ ᱡᱮ ᱱᱚᱣᱟ ᱠᱟᱹᱢᱤ ᱨᱮᱫᱚ, ᱱᱚᱣᱟ ᱥᱩᱠᱨᱤ ᱟᱹᱥᱩᱞ ᱨᱮᱫᱚ ᱟᱢᱜᱮ ᱨᱩᱜᱤ ᱟᱨ ᱟᱢᱜᱮ ᱰᱟᱠᱛᱟᱨ, ᱟᱢᱜᱮ ᱢᱟᱹᱞᱤᱠ ᱟᱨ ᱟᱢᱜᱮ ᱞᱮᱵᱟᱨ᱾ ᱢᱟᱞᱮᱢ ᱟᱹᱠᱷᱨᱤᱧ ᱞᱮᱠᱚ ᱠᱷᱟᱱ ᱜᱮ ᱵᱚᱭᱦᱟ ᱯᱩᱨᱟᱹ ᱢᱟᱞᱟᱢᱟᱞ᱾ ᱟᱨ ᱢᱤᱫ ᱫᱷᱟᱣ ᱢᱮᱢᱮᱱ ᱥᱟᱱᱟᱧ ᱠᱟᱱᱟ, ᱟᱢᱜᱮ ᱨᱩᱜᱤ, ᱟᱢᱜᱮ ᱰᱟᱠᱛᱟᱨ, ᱟᱢᱜᱮ ᱢᱟᱹᱞᱤᱠ, ᱟᱢᱜᱮ ᱞᱮᱵᱟᱨ᱾ ᱢᱟᱞᱮᱢ ᱟᱹᱠᱷᱨᱤᱧ ᱞᱮᱠᱚ ᱠᱷᱟᱱ ᱜᱮ ᱯᱩᱨᱟᱹ ᱢᱟᱞᱟᱢᱟᱞ᱾ ᱟᱨ ᱪᱮᱫ ᱥᱟᱶᱛᱟ ᱮᱵᱷᱮᱱᱮ ᱢᱮᱛᱟ ᱵᱚᱱᱟ? ᱛᱚ ᱜᱚᱢᱠᱮ, ᱱᱚᱣᱟ ᱜᱮᱛᱚ ᱠᱟᱛᱷᱟ ᱠᱟᱱᱟ᱾ ᱦᱮᱸ, ᱱᱚᱣᱟ ᱜᱮ ᱠᱟᱛᱷᱟ ᱠᱟᱱᱟ᱾ ᱟᱹᱵᱤᱱ ᱡᱚᱛᱷᱟᱛ ᱠᱟᱛᱷᱟ ᱵᱤᱱ ᱞᱟᱹᱭ ᱠᱟᱫᱟ᱾ ᱴᱷᱤᱠ᱾ ᱟᱪᱪᱷᱟ, ᱛᱚᱵᱮ ᱫᱤᱥᱚᱢ ᱦᱚᱲ ᱠᱚ ᱤᱧ ᱢᱩᱪᱟᱹᱫ ᱨᱮ ᱱᱚᱣᱟ ᱠᱟᱛᱷᱟ ᱟᱸᱡᱚᱢ ᱦᱚᱪᱚ ᱠᱚᱣᱟᱹᱧ ᱡᱮ ᱱᱚᱰᱮ ᱡᱟᱦᱟᱸ ᱠᱚ ᱡᱳᱜᱟᱡᱳᱜᱟ, ᱢᱮᱱᱠᱷᱟᱱ ᱡᱩᱫᱤ ᱠᱚᱱᱴᱟᱠᱴ ᱱᱟᱢᱵᱟᱨ ᱵᱮᱱ ᱮᱢ ᱫᱟᱲᱮᱭᱟᱜᱼᱟ ᱥᱮ ᱪᱮᱫ ᱞᱮᱠᱟ ᱛᱮᱠᱚ ᱡᱳᱜᱟᱡᱳᱜᱟ, ᱤᱱᱟᱹᱠᱷᱟᱱ ᱵᱮᱥ ᱠᱚᱜᱼᱟ᱾ ᱰᱤᱥᱠᱨᱤᱯᱥᱚᱱ ᱦᱩᱭᱩᱜ, ᱥᱠᱨᱤᱱ ᱦᱩᱭᱩᱜ, ᱱᱚᱣᱟ ᱠᱚᱨᱮ ᱥᱟᱶᱛᱟ ᱮᱵᱷᱮᱱ ᱮᱢ ᱫᱟᱲᱮᱭᱟᱜᱼᱟ᱾ ᱟᱹᱞᱤᱧᱟᱜ ᱱᱟᱢᱵᱟᱨ ᱫᱚ ᱦᱩᱭᱩᱜ ᱠᱟᱱᱟ 9434006524᱾ ᱴᱷᱤᱠ᱾ ᱟᱸᱡᱚᱢ ᱠᱮᱜᱼᱟ ᱵᱚᱱ, ᱟᱨ ᱢᱤᱫ ᱫᱷᱟᱣ ᱞᱟᱹᱭ ᱵᱮᱱ᱾ 9434006524᱾ ᱴᱷᱤᱠ᱾ ᱛᱚ ᱱᱚᱣᱟ ᱱᱟᱢᱵᱟᱨ ᱨᱮ ᱡᱳᱜᱟᱡᱳᱜᱽ ᱛᱟᱵᱚᱱ ᱯᱮ ᱟᱨ ᱜᱚᱢᱠᱮ ᱵᱚᱱ ᱠᱚᱱᱴᱟᱠᱴ ᱫᱟᱲᱮᱭᱟᱭᱟ᱾ ᱱᱚᱰᱮ ᱠᱷᱚᱡ ᱡᱟᱦᱟᱸ ᱛᱤᱱᱟᱹᱜ ᱥᱩᱠᱨᱤ ᱟᱹᱥᱩᱞ ᱨᱮᱱᱟᱜ ᱡᱟᱵᱚᱛᱤᱭᱚ ᱠᱟᱛᱷᱟ ᱵᱟᱨᱛᱟ ᱡᱟᱦᱟᱸ ᱛᱤᱱᱟᱹᱜ ᱢᱮᱱᱟᱜᱼᱟ, ᱥᱟᱱᱟᱢᱟᱜ ᱮ ᱞᱟᱹᱭ ᱟᱵᱚᱱᱟ᱾ ᱮᱦᱚᱵ ᱠᱷᱚᱡ ᱡᱟᱦᱟᱸ ᱛᱤᱱᱟᱹᱜ ᱦᱚᱯᱚᱱ ᱨᱮᱱᱟᱜ ᱡᱟᱦᱟᱸ ᱫᱟᱢ ᱠᱚ ᱠᱟᱱᱟ ᱥᱮ ᱞᱟᱹᱴᱩᱭᱤᱡ ᱪᱮᱫ ᱞᱮᱠᱟ ᱫᱟᱢ ᱠᱟᱱᱟ᱾ ᱟᱪᱪᱷᱟ ᱜᱚᱢᱠᱮ, ᱠᱟᱹᱴᱤᱡ ᱞᱤᱧ ᱠᱩᱞᱤ ᱵᱮᱱᱟ, ᱞᱟᱹᱴᱩ ᱞᱟᱹᱴᱩ ᱥᱩᱠᱨᱤ ᱞᱤᱧ ᱧᱮᱞ ᱠᱮᱫ ᱠᱚᱣᱟ 2 ᱠᱩᱭᱤᱱᱴᱟᱞ ᱪᱮᱛᱟᱱ, ᱡᱩᱫᱤ ᱡᱟᱦᱟᱸᱭ ᱢᱤᱫᱴᱮᱱ 2 ᱠᱩᱭᱤᱱᱴᱟᱞ ᱥᱩᱠᱨᱤ ᱠᱤᱨᱤᱧ ᱥᱟᱱᱟᱭᱮᱭᱟ, ᱪᱮᱫ ᱞᱮᱠᱟ ᱢᱟᱨᱠᱮᱴ ᱵᱷᱮᱞᱩ ᱦᱩᱭ ᱫᱟᱲᱮᱭᱟᱜᱼᱟ, ᱪᱮᱫ ᱞᱮᱠᱟ ᱫᱟᱢ ᱛᱮ ᱟᱹᱠᱷᱨᱤᱧ ᱫᱟᱲᱮᱭᱟᱜᱼᱟ? ᱱᱚᱰᱮ ᱫᱚ ᱧᱮᱞ ᱵᱤᱱ, ᱜᱚᱴᱟ ᱛᱮᱫᱚ ᱟᱞᱮ 200 ᱴᱟᱠᱟ ᱨᱮᱴ ᱛᱮᱞᱮ ᱮᱢᱟ ᱠᱚ ᱠᱟᱱᱟ᱾ ᱡᱟᱦᱟᱸᱭ 2 ᱠᱩᱭᱤᱱᱴᱟᱞ ᱢᱮᱱᱟᱭᱟ, ᱛᱟᱦᱚᱞᱮ ᱩᱱᱤᱭᱟᱜ ᱦᱤᱥᱟᱹᱵ ᱵᱤᱱ᱾ ᱢᱟᱱᱮ 40,000 ᱴᱟᱠᱟ? 40,000 ᱴᱟᱠᱟ᱾ ᱢᱤᱫᱴᱮᱡ ᱥᱩᱠᱨᱤ ᱨᱮ? ᱢᱤᱫᱴᱟᱝ ᱥᱩᱠᱨᱤ ᱨᱮᱜᱮ᱾ ᱟᱪᱪᱷᱟ᱾ ᱟᱨ ᱧᱮᱞᱮᱫᱼᱟ ᱵᱚᱱ, ᱢᱟᱱᱮ ᱜᱚᱴᱟ ᱛᱮ 200 ᱴᱟᱠᱟ ᱳᱡᱚᱱ ᱠᱟᱛᱮᱫ, ᱢᱮᱱᱠᱷᱟᱱ ᱡᱟᱦᱟᱸ ᱨᱮᱠᱚ ᱜᱮᱫ ᱠᱚᱣᱟ ᱯᱟᱛᱟ ᱪᱷᱟᱛᱟ ᱨᱮ, ᱱᱚᱝᱠᱟ ᱢᱟ ᱦᱟᱸᱜ ᱟᱵᱚᱣᱟᱜ ᱪᱟᱦᱤᱫᱟ ᱢᱟ ᱜᱚᱴᱟ ᱢᱮᱱᱟᱜ ᱜᱮᱭᱟ, ᱧᱮᱞᱮᱫᱼᱟ ᱵᱚᱱ ᱥᱟᱱᱛᱟᱲ ᱥᱟᱶᱛᱟ ᱨᱮ, ᱟᱹᱫᱤᱵᱟᱹᱥᱤ ᱥᱟᱶᱛᱟ ᱨᱮ ᱥᱩᱠᱨᱤ ᱨᱮᱱᱟᱜ, ᱡᱟᱦᱟᱸ ᱨᱮᱠᱚ ᱜᱮᱫ ᱠᱚᱣᱟ 300, 350, 400 ᱴᱟᱠᱟ ᱦᱚᱸ ᱱᱚᱝᱠᱟ ᱪᱟᱞᱟᱜᱼᱟ᱾ ᱢᱮᱱᱠᱷᱟᱱ ᱡᱩᱫᱤ ᱜᱮᱫᱮᱭᱟ, ᱪᱮᱫ ᱞᱮᱠᱟ ᱦᱩᱭ ᱫᱟᱲᱮᱭᱟᱜᱼᱟ? 200 ᱴᱟᱠᱟ ᱡᱩᱫᱤ ᱞᱟᱹᱭᱫᱟ 2 ᱠᱩᱭᱤᱱᱴᱟᱞ ᱥᱩᱠᱨᱤ ᱦᱩᱭᱩᱜ ᱠᱷᱟᱱ, 40,000 ᱴᱟᱠᱟ ᱢᱤᱫᱴᱮᱡ ᱥᱩᱠᱨᱤ ᱴᱷᱮᱡ ᱜᱮ᱾ ᱛᱟᱦᱚᱞᱮ ᱪᱮᱫᱟᱜ ᱵᱟᱢ ᱢᱟᱞᱟᱢᱟᱞᱚᱜᱼᱟ? ᱟᱫᱚ ᱚᱱᱟ ᱛᱮᱜᱮ ᱥᱟᱶᱛᱟ ᱮᱵᱷᱮᱱ ᱱᱚᱣᱟ ᱠᱟᱛᱷᱟ ᱵᱟᱨ ᱵᱟᱨ ᱢᱮᱢᱮᱱ ᱥᱟᱱᱟᱭ ᱠᱟᱱᱟ, ᱵᱷᱟᱛᱚᱭ ᱠᱮᱱ ᱨᱮᱱᱟᱜ ᱡᱟᱦᱟᱸ ᱵᱟᱹᱱᱤ ᱠᱟᱱᱟ, ᱡᱩᱫᱤ ᱵᱟᱢ ᱧᱟᱢᱟ ᱪᱟᱹᱠᱨᱤ, ᱟᱹᱥᱩᱞ ᱠᱚᱢ ᱥᱩᱠᱨᱤ᱾ ᱟᱨ ᱜᱚᱢᱠᱮ ᱱᱚᱣᱟ ᱠᱟᱞᱤᱯᱩᱨ ᱠᱷᱚᱡ ᱮ ᱢᱮᱢᱮᱱ ᱠᱟᱱᱟ, ᱟᱢᱜᱮ ᱨᱩᱜᱤ, ᱟᱢᱜᱮ ᱰᱟᱠᱛᱟᱨ, ᱟᱢᱜᱮ ᱢᱟᱹᱞᱤᱠ, ᱟᱢᱜᱮ ᱞᱮᱵᱟᱨ᱾ ᱢᱟᱞᱮᱢ ᱟᱹᱠᱷᱨᱤᱧ ᱞᱮᱠᱚ ᱠᱷᱟᱱ ᱜᱮ ᱯᱩᱨᱟᱹ ᱢᱟᱞᱟᱢᱟᱞ, ᱠᱳᱭ ᱴᱮᱱᱥᱮᱱ ᱵᱟᱹᱱᱩᱜᱼᱟ᱾ ᱛᱚ ᱪᱚᱞᱚ ᱵᱚᱱ ᱱᱚᱣᱟ ᱠᱚᱱᱴᱟᱠᱴ ᱱᱟᱢᱵᱟᱨ ᱨᱮ ᱡᱳᱜᱟᱡᱳᱜᱽ ᱛᱟᱵᱚᱱ ᱯᱮ᱾ ᱟᱨ ᱥᱟᱹᱨᱤᱜᱮ ᱥᱟᱶᱛᱟ ᱮᱵᱷᱮᱱ ᱦᱚᱸ ᱱᱚᱰᱮ ᱛᱤᱸᱜᱩ ᱠᱟᱛᱮ, ᱜᱨᱟᱣᱩᱱᱰ ᱡᱤᱨᱳ ᱨᱮ ᱦᱮᱡ ᱠᱟᱛᱮ ᱟᱯᱮ ᱱᱚᱣᱟᱛᱮ ᱟᱯᱮᱭᱟᱜ ᱡᱤᱭᱚᱱ ᱰᱟᱦᱟᱨ ᱯᱮ ᱵᱚᱫᱚᱞ ᱫᱟᱲᱮᱭᱟᱜᱼᱟ, ᱠᱤᱥᱟᱹᱬ ᱫᱟᱲᱮᱭᱟᱜᱼᱟ ᱯᱮ᱾ ᱡᱚᱛᱚ ᱨᱚᱠᱚᱢ ᱠᱟᱛᱮ ᱡᱟᱦᱟᱸ ᱞᱮᱠᱟ ᱪᱟᱹᱠᱨᱤ ᱱᱚᱠᱨᱤ ᱥᱚᱨᱠᱟᱨᱟᱜ ᱡᱟᱦᱟᱸ ᱵᱚᱱ ᱧᱮᱞ ᱟᱠᱟᱫᱼᱟ ᱵᱟᱭ ᱧᱟᱢᱚᱜ ᱠᱟᱱᱟ, ᱢᱮᱱᱠᱷᱟᱱ ᱥᱩᱠᱨᱤ ᱟᱹᱥᱩᱞ ᱠᱟᱛᱮ ᱦᱚᱸ ᱟᱢ ᱪᱟᱹᱠᱨᱤ ᱦᱚᱲ ᱦᱚᱸ ᱪᱚᱴ ᱥᱮᱢ ᱠᱚᱭᱚᱜ ᱦᱚᱪᱚᱭᱮᱭᱟ᱾ ᱛᱚ ᱡᱟᱭᱦᱳᱠ, ᱥᱟᱶᱛᱟ ᱮᱵᱷᱮᱱ ᱱᱚᱣᱟ ᱜᱨᱟᱣᱩᱱᱰ ᱡᱤᱨᱳ ᱨᱤᱯᱳᱨᱴ ᱱᱚᱰᱮ ᱜᱮ ᱠᱮᱪᱮᱫᱮᱜᱼᱟ᱾ ᱟᱨ ᱱᱚᱰᱮ ᱡᱟᱦᱟᱸᱭ ᱥᱩᱠᱨᱤ ᱯᱷᱟᱨᱢ ᱨᱮᱱ ᱡᱟᱦᱟᱸᱭ ᱚᱱᱟᱨ ᱠᱟᱱᱟᱭ, ᱜᱚᱢᱠᱮ ᱪᱮᱫ ᱧᱩᱛᱩᱢ ᱵᱮᱱ ᱞᱟᱹᱭ ᱠᱮᱜᱼᱟ? ᱥᱚᱝᱠᱚᱨ ᱢᱩᱨᱢᱩ᱾ ᱥᱚᱝᱠᱚᱨ ᱢᱩᱨᱢᱩ ᱟᱨ ᱢᱤᱫ ᱜᱚᱢᱠᱮ ᱡᱟᱦᱟᱸᱭ ᱱᱚᱰᱮ ᱢᱮᱱᱟᱭᱟ, ᱱᱩᱠᱩ ᱠᱚᱦᱚᱸ ᱟᱭᱢᱟᱭ ᱥᱟᱨᱦᱟᱣ ᱠᱚᱣᱟ᱾ ᱱᱚᱣᱟ ᱠᱟᱨᱚᱱ ᱛᱮᱜᱮ ᱟᱠᱚ ᱢᱚᱛᱚ ᱠᱚ ᱟᱹᱥᱩᱞ ᱠᱟᱛᱮᱫ ᱟᱠᱚ ᱞᱮᱠᱟ ᱛᱮᱠᱚ ᱛᱷᱤᱨ ᱠᱚᱜᱼᱟ, ᱱᱚᱝᱠᱟᱱ ᱦᱚᱲ ᱫᱚ ᱵᱟᱝ ᱠᱟᱱᱟ ᱠᱚ᱾ ᱫᱤᱥᱚᱢ ᱨᱮ ᱥᱚᱫᱚᱨ ᱥᱟᱱᱟᱭᱮᱫ ᱠᱚᱣᱟ ᱡᱮ ᱫᱮᱞᱟ ᱵᱚᱱ ᱟᱹᱫᱤᱵᱟᱹᱥᱤ ᱵᱚᱭᱦᱟ ᱠᱚ, ᱪᱮᱫᱟᱜ ᱨᱮᱸᱜᱮᱡ ᱛᱮᱵᱚᱱ ᱛᱟᱦᱮᱱᱟ? ᱟᱢ ᱴᱷᱮᱱ ᱠᱟᱹᱢᱤ ᱫᱟᱲᱮ ᱢᱮᱱᱟᱜᱼᱟ᱾ ᱩᱱᱫᱤᱱ ᱟᱵᱚ ᱫᱷᱤᱨᱤ ᱯᱚᱥᱟᱜ ᱠᱟᱛᱮᱫ, ᱵᱚᱦᱩ ᱠᱤᱪᱷᱩ ᱠᱟᱛᱮᱫ, ᱵᱤᱨ ᱵᱩᱨᱩ ᱢᱟᱜ ᱠᱟᱛᱮᱫ ᱟᱹᱛᱩ ᱫᱤᱥᱚᱢ ᱵᱚᱱ ᱵᱮᱱᱟᱣ ᱞᱮᱜᱼᱟ᱾ ᱱᱤᱛᱚᱜ ᱦᱚᱸ ᱜᱚᱴᱟ ᱵᱚᱱ ᱠᱟᱹᱢᱤ ᱠᱟᱱ ᱜᱮᱭᱟ, ᱢᱮᱱᱠᱷᱟᱱ ᱟᱢᱟᱜ ᱵᱟᱲᱜᱮ ᱨᱮᱜᱮ ᱥᱩᱠᱨᱤ ᱯᱷᱟᱨᱢ ᱵᱮᱱᱟᱣ ᱠᱟᱛᱮᱫ ᱟᱢᱮᱢ ᱠᱳᱴᱤᱯᱚᱛᱤ ᱫᱟᱲᱮᱭᱟᱜᱼᱟ᱾ ᱛᱚ ᱡᱟᱭᱦᱳᱠ, ᱱᱚᱣᱟ ᱜᱨᱟᱣᱩᱱᱰ ᱡᱤᱨᱳ ᱨᱤᱯᱳᱨᱴ ᱱᱩᱭ ᱜᱚᱢᱠᱮ ᱦᱚᱸ ᱟᱭᱢᱟ ᱥᱟᱨᱦᱟᱣᱤᱧ ᱪᱟᱞᱟᱭᱟ᱾ ᱱᱚᱰᱮᱱ ᱠᱚ ᱡᱟᱦᱟᱸᱭ ᱩᱫᱽᱫᱳᱠᱛᱟ, ᱱᱩᱠᱩ ᱠᱚᱦᱚᱸ ᱥᱟᱨᱦᱟᱣᱤᱧ ᱪᱟᱞ ᱟᱠᱚᱣᱟ᱾ ᱫᱤᱥᱚᱢ ᱦᱚᱲ ᱦᱚᱸ ᱫᱮᱞᱟ ᱱᱚᱣᱟ ᱠᱚ ᱡᱟᱭᱜᱟ ᱨᱮ ᱦᱮᱡ ᱠᱟᱛᱮᱫ, ᱱᱚᱣᱟ ᱱᱟᱢᱵᱟᱨ ᱨᱮ ᱠᱚᱱᱴᱟᱠᱴ ᱠᱟᱛᱮᱫ, ᱱᱩᱠᱩ ᱠᱚ ᱥᱟᱶᱛᱮ ᱪᱮᱠᱟᱛᱮ ᱜᱟᱛᱮ ᱜᱟᱯᱟᱛᱮ ᱠᱟᱛᱮᱫ ᱟᱯᱮ ᱦᱚᱸᱯᱮ ᱢᱟᱨᱟᱝ ᱦᱚᱲᱚᱜᱼᱟ, ᱞᱟᱹᱴᱩ ᱦᱚᱲᱚᱜᱼᱟ, ᱱᱚᱣᱟ ᱞᱟᱹᱜᱤᱫ ᱟᱥ ᱟᱨ ᱯᱟᱹᱛᱭᱟᱹᱣ ᱥᱟᱶᱛᱟ ᱮᱵᱷᱮᱱ ᱮ ᱫᱚᱦᱚᱭᱟ ᱡᱮ ᱟᱯᱮ ᱯᱮ ᱡᱳᱜᱟᱡᱳᱜᱟ ᱢᱮᱱᱛᱮ᱾ ᱦᱳᱭ ᱢᱟ ᱥᱟᱱᱟᱢ ᱠᱚ ᱡᱚᱦᱟᱨ᱾ ᱜᱚᱢᱠᱮ ᱢᱟ ᱡᱚᱦᱟᱨ ᱜᱮ᱾ ᱡᱚᱦᱟᱨ ᱜᱮ᱾